ᱠᱚᱞᱤᱝᱜᱚ ᱴᱤᱵᱷᱤ ᱨᱮ ᱚᱱᱟ ᱨᱤᱱᱤᱡ ᱰᱟᱭᱨᱮᱠᱴᱚᱨ ᱯᱨᱚᱰᱭᱩᱥᱟᱨ ᱞᱮᱠᱟᱛᱮ ᱦᱚᱸᱭ ᱠᱟᱹᱢᱤ ᱟᱠᱟᱫᱼᱟ᱾ ᱟᱫᱚ ᱱᱩᱭ ᱜᱚᱢᱠᱮ ᱴᱷᱮᱱ ᱦᱚᱸ ᱱᱚᱣᱟ ᱦᱩᱞ ᱥᱟᱶᱦᱮᱫ ᱪᱮᱛᱟᱱ ᱨᱮ ᱵᱟᱨ ᱠᱟᱛᱷᱟ ᱵᱚ ᱟᱸᱡᱚᱢᱟ᱾ ᱟᱨ ᱱᱚᱣᱟ ᱱᱮᱦᱚᱨ ᱛᱟᱦᱮᱱᱟ, ᱟᱢ ᱦᱚᱸ ᱠᱷᱟᱴᱚ ᱢᱟᱪᱷᱟᱛᱮ ᱱᱚᱣᱟ ᱥᱚᱢᱚᱭ ᱵᱷᱤᱛᱨᱤ ᱨᱮ, 15 ᱢᱤᱱᱤᱴᱥ ᱵᱷᱤᱛᱨᱤ ᱨᱮ ᱟᱢᱟᱜ ᱠᱟᱛᱷᱟᱢ ᱛᱚᱞᱮ ᱛᱟᱵᱚᱱᱟ᱾ ᱢᱟ ᱛᱚᱵᱮ, ᱟᱢ ᱱᱚᱛᱮ ᱜᱮ ᱦᱤᱡᱩᱜ ᱢᱮ᱾ ᱟᱫᱚ ᱠᱟᱞᱤᱪᱚᱨᱚᱱ ᱦᱮᱢᱵᱨᱚᱢ᱾ ᱟᱫᱚ ᱚᱱᱛᱚᱨ ᱢᱚᱱᱮ ᱛᱮᱜᱮ ᱜᱩᱨᱩ ᱜᱚᱢᱠᱮᱭᱟᱜ ᱴᱟᱸᱜᱟ ᱡᱟᱯᱟᱜ ᱨᱮᱞᱤᱧ ᱜᱚᱰ ᱟᱠᱟᱱᱟ᱾ ᱛᱚ, ᱛᱮᱦᱮᱧ ᱥᱟᱦᱤᱛᱛᱚ ᱮᱠᱟᱰᱮᱢᱤ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱞᱮᱠᱟᱱ ᱥᱮᱢᱤᱱᱟᱨ ᱟᱨ ᱵᱟᱝ ᱥᱮᱢᱞᱮᱫ ᱨᱮ ᱥᱮᱴᱮᱨ ᱟᱠᱟᱱ ᱥᱟᱱᱟᱢ ᱟᱪᱮᱫ ᱠᱚ, ᱞᱟᱦᱟ ᱨᱮᱫᱚ ᱟᱪᱮᱫ ᱠᱚ, ᱟᱪᱮᱛᱟᱹᱱᱤ ᱠᱚ, ᱟᱨ ᱢᱟᱪᱮᱫ ᱠᱚ ᱟᱨ ᱜᱟᱞᱚᱪᱤᱭᱟᱹ ᱠᱚ, ᱩᱱᱠᱩ ᱠᱚᱦᱚᱸ ᱟᱹᱞᱤᱧᱟᱜ ᱥᱟᱦᱱᱟ ᱥᱮᱞᱮᱫ ᱡᱚᱦᱟᱨ ᱟᱨ ᱜᱚᱰ ᱟᱨ ᱵᱟᱝ ᱟᱥᱤᱨᱵᱟᱫᱽ ᱡᱟᱦᱟᱸ ᱵᱚᱱ ᱢᱮᱱᱟ᱾ ᱛᱚ, ᱛᱮᱦᱮᱧ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱛᱮᱦᱮᱧᱟᱜ ᱥᱟᱛᱟᱢ ᱪᱮᱛᱟᱱ ᱨᱮ ᱢᱟᱱᱚᱛᱟᱱ ᱵᱟᱵᱩᱞᱟᱞ ᱵᱟᱹᱵᱩ ᱛᱟᱹᱠᱤᱱ ᱟᱨ ᱱᱚᱣᱟ ᱠᱷᱮᱞᱳᱰ ᱟᱨ ᱵᱟᱝ ᱜᱟᱭᱟᱱ ᱨᱤᱱ ᱯᱟᱹᱨᱤᱠᱷᱤᱭᱟᱹ ᱠᱟᱱᱟ ᱠᱤᱱ᱾ ᱟᱫᱚ ᱟᱹᱰᱤ ᱱᱟᱯᱟᱭ ᱞᱤᱧ ᱵᱩᱡᱷᱟᱹᱣᱟ ᱛᱮᱦᱮᱧ ᱱᱚᱣᱟ ᱞᱮᱠᱟᱱ ᱩᱥᱩᱞ ᱯᱤᱸᱰᱟᱹ ᱨᱮ ᱫᱩᱲᱩᱵ ᱧᱟᱯᱟᱢ ᱞᱟᱹᱜᱤᱫ ᱛᱮ ᱩᱱᱠᱤᱱ ᱦᱚᱸ ᱟᱹᱰᱤ ᱟᱹᱰᱤ ᱡᱚᱦᱟᱨ᱾ ᱥᱟᱶᱛᱮ ᱥᱮᱴᱮᱨ ᱟᱠᱟᱱ ᱤᱧᱨᱮᱱ ᱜᱟᱛᱮ ᱠᱚ ᱟᱨ ᱵᱟᱝ ᱩᱥᱩᱞ ᱯᱤᱸᱰᱟᱹ ᱫᱩᱲᱩᱵ ᱟᱠᱟᱱ ᱜᱟᱞᱚᱪᱤᱭᱟᱹ ᱠᱚ, ᱩᱱᱠᱩ ᱠᱚᱦᱚᱸ ᱥᱟᱱᱟᱢ ᱠᱚᱜᱮ ᱡᱚᱦᱟᱨ᱾ ᱟᱨ ᱥᱮᱛᱮ ᱦᱮᱡ ᱥᱮᱴᱮᱨ ᱟᱠᱟᱱ ᱢᱚᱬᱮ ᱢᱟᱹᱯᱟᱹᱧᱡᱤ ᱠᱚ ᱟᱨ ᱜᱟᱹᱠᱷᱩᱲ ᱠᱚ, ᱯᱩᱨᱩᱫᱷᱩᱞ ᱠᱚ, ᱥᱟᱱᱟᱢ ᱠᱚᱜᱮ ᱡᱚᱦᱟᱨ᱾ ᱛᱚᱵᱮ ᱚᱠᱛᱚ ᱦᱚᱸ ᱠᱷᱟᱴᱚ ᱜᱮᱭᱟ ᱟᱨ ᱥᱟᱛᱟᱢ ᱦᱚᱸ ᱦᱟᱯᱲᱟᱜ ᱜᱮᱭᱟ᱾ ᱟᱫᱚ ᱱᱚᱣᱟ ᱥᱟᱛᱟᱢ ᱱᱩᱱᱟᱹᱜ ᱠᱷᱟᱴᱚ ᱨᱮ ᱵᱤᱥᱲᱤ ᱟᱨ ᱪᱷᱤᱸᱵᱽᱲᱤ ᱫᱚ ᱚᱦᱚᱣᱟᱱ ᱜᱮᱭᱟ᱾ ᱮᱱᱛᱮ ᱨᱮᱦᱚᱸ ᱟᱵᱚ ᱵᱚᱱ ᱵᱟᱲᱟᱭ ᱟᱠᱟᱫᱼᱟ ᱥᱟᱱᱛᱟᱲ ᱦᱩᱞ ᱫᱚ ᱪᱮᱫ ᱠᱷᱟᱹᱛᱤᱨ, ᱪᱮᱫ ᱞᱮᱠᱟᱛᱮ ᱦᱩᱭ ᱟᱠᱟᱱᱟ, ᱚᱠᱟᱨᱮ ᱠᱟᱱᱟ, ᱚᱠᱟᱨᱮ ᱤᱛᱟᱹ ᱛᱚᱯᱟ ᱞᱮᱱᱟ ᱟᱨ ᱚᱠᱟᱨᱮ ᱵᱚᱱ ᱱᱚᱣᱟ ᱫᱚ ᱢᱩᱪᱟᱹᱫ ᱟᱠᱟᱱᱟ᱾ ᱛᱚ ᱱᱩᱱᱟᱹᱜ ᱠᱷᱟᱴᱚ ᱛᱮ ᱢᱮᱱ ᱞᱮᱠᱷᱟᱱ ᱫᱚ ᱚᱵᱚᱥᱥᱚ ᱱᱤᱛᱚᱜ ᱟᱹᱞᱤᱧ ᱦᱚᱸ ᱢᱤᱰᱤᱭᱟ ᱨᱮᱞᱤᱧ ᱠᱟᱹᱢᱤ ᱠᱟᱱᱟ, ᱢᱚᱬᱮ ᱜᱚᱴᱮᱡ ᱥᱮᱱᱴᱮᱱᱥ ᱛᱮᱦᱚᱸ ᱞᱤᱧ ᱪᱟᱵᱟ ᱫᱟᱲᱮᱭᱟᱜᱼᱟ ᱟᱨ ᱡᱮᱛᱮ ᱦᱚᱲ ᱠᱚ ᱵᱩᱡᱷᱟᱹᱣ ᱫᱟᱲᱮᱭᱟᱜᱼᱟ᱾ ᱛᱚ ᱮᱱᱛᱮ ᱨᱮᱦᱚᱸ ᱩᱱᱟᱹᱜ ᱠᱷᱟᱴᱚ ᱫᱚ ᱵᱟᱹᱞᱤᱧ ᱞᱟᱹᱭᱟ, ᱠᱟᱹᱴᱤᱡ ᱱᱟᱥᱮᱱᱟᱜ ᱵᱮᱥᱤ ᱧᱚᱜ ᱠᱟᱛᱮ ᱞᱤᱧ ᱞᱟᱹᱭᱟ᱾ ᱛᱚ ᱟᱵᱚ ᱡᱟᱦᱟᱸ ᱦᱩᱞ, ᱥᱟᱱᱛᱟᱲ ᱦᱩᱞ, ᱪᱮᱫ ᱞᱮᱠᱟᱛᱮ ᱱᱩᱱᱟᱹᱜ ᱢᱟᱨᱟᱝ ᱢᱤᱫᱴᱮᱡ, ᱩᱱ ᱡᱚᱦᱚᱜ ᱢᱟ ᱜᱟᱹᱰᱤ ᱢᱚᱴᱚᱨ ᱦᱚᱸ ᱵᱟᱝ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ, ᱢᱤᱰᱤᱭᱟ ᱵᱟᱭ ᱛᱟᱦᱮᱸ ᱠᱟᱱᱟ, ᱯᱮᱯᱟᱨ ᱵᱟᱭ ᱛᱟᱦᱮᱸ ᱠᱟᱱᱟ᱾ ᱩᱱ ᱡᱚᱦᱚᱜ ᱫᱚ ᱢᱤᱫᱴᱤᱡ ᱜᱮ ᱢᱤᱰᱤᱭᱟ ᱛᱟᱦᱮᱸ ᱠᱟᱱᱟ ᱛᱟᱵᱚᱱ, ᱚᱱᱟ ᱫᱚ ᱥᱮᱨᱮᱧ᱾ ᱟᱨ ᱵᱟᱝ ᱨᱚᱲ ᱥᱟᱶᱦᱮᱫ, ᱥᱮᱨᱮᱧ ᱥᱟᱶᱦᱮᱫ ᱟᱨ ᱢᱤᱫᱴᱟᱝ ᱜᱤᱨᱟᱹ ᱥᱟᱶᱦᱮᱫ᱾ ᱟᱫᱚ ᱥᱮᱨᱮᱧ ᱥᱟᱶᱦᱮᱫ ᱠᱷᱚᱱ ᱢᱤᱫᱴᱟᱝ ᱞᱤᱧ ᱮᱦᱚᱵᱟ, ᱚᱱᱟ ᱫᱚ ᱟᱹᱰᱤ ᱯᱚᱯᱩᱞᱟᱨ ᱥᱮᱨᱮᱧ ᱠᱟᱱᱟ᱾ ᱥᱟᱱᱟᱢ ᱟᱠᱷᱲᱟ ᱨᱮ ᱥᱮᱨᱮᱧᱚᱜ ᱠᱟᱱᱟ, ᱵᱩᱨᱩ ᱦᱟᱨᱟ ᱨᱮ ᱥᱮᱨᱮᱧᱚᱜ ᱠᱟᱱ ᱛᱟᱦᱮᱸᱫ, ᱦᱮᱲᱦᱮᱫ ᱠᱩᱠᱩᱴ ᱨᱮ ᱥᱮᱨᱮᱧᱚᱜ ᱠᱟᱱ ᱛᱟᱦᱮᱸᱫ, ᱦᱚᱨ ᱦᱚᱨ ᱛᱮ ᱥᱮᱨᱮᱧᱚᱜ ᱠᱟᱱ ᱛᱟᱦᱮᱸᱫ᱾ ᱟᱨ ᱡᱟᱦᱟᱸ ᱜᱮ ᱠᱩᱲᱤ ᱜᱤᱫᱽᱨᱟᱹ ᱠᱚ ᱫᱚᱝ ᱞᱟᱜᱽᱲᱮ ᱮᱱᱮᱡ ᱨᱮᱠᱚ ᱛᱟᱦᱮᱸ ᱠᱟᱱᱟ, ᱥᱟᱱᱟᱢ ᱠᱚ ᱥᱮᱨᱮᱧᱮᱫ ᱛᱟᱦᱮᱸᱫ᱾ ᱟᱨ ᱚᱱᱟ ᱥᱮᱨᱮᱧ ᱜᱮ ᱛᱮᱦᱮᱧ ᱥᱟᱱᱟᱢ ᱥᱟᱱᱛᱟᱲ ᱡᱟᱹᱛᱤᱭᱟᱜ ᱡᱤᱣᱤ ᱨᱮ ᱯᱚᱨᱮᱫ ᱠᱟᱛᱮ ᱛᱟᱦᱮᱸ ᱞᱮᱱᱟ ᱟᱨ ᱦᱩᱞᱜᱟᱹᱞ ᱥᱮᱸᱜᱮᱞ ᱡᱩᱞ ᱞᱮᱱᱟ᱾ ᱟᱫᱚ ᱚᱱᱟ ᱥᱮᱨᱮᱧ ᱫᱚ ᱱᱚᱣᱟ ᱠᱟᱱᱟ: ᱥᱟᱹᱣ ᱢᱟ ᱥᱟᱹᱣ ᱢᱟᱦᱟᱡᱚᱱ, ᱥᱟᱫᱚᱢ ᱪᱮᱛᱟᱱ ᱞᱟᱯ ᱞᱟᱯ᱾ ᱟᱫᱚ ᱪᱮᱥᱴᱟᱭ ᱫᱟᱹᱧ ᱨᱟᱦᱟ ᱞᱟᱹᱜᱤᱫ ᱦᱟᱸᱜ᱾ ᱥᱩᱫ ᱪᱮᱛᱟᱱ ᱥᱩᱫᱮ ᱞᱟᱫᱮ ᱤᱫᱤ, ᱚᱱ ᱫᱷᱚᱱᱮ ᱤᱫᱤ ᱛᱟᱢ, ᱵᱟᱹᱴᱤ ᱞᱚᱴᱟ ᱤᱫᱤ ᱛᱟᱢ, ᱮᱱᱦᱚᱸᱭ ᱢᱮᱛᱟᱢ ᱟᱨᱦᱚᱸ ᱨᱚᱭᱮᱪᱷᱮ᱾ ᱟᱫᱚ ᱩᱱ ᱡᱚᱦᱚᱜ ᱱᱚᱣᱟ ᱥᱮᱨᱮᱧ ᱜᱮ ᱢᱤᱫᱴᱟᱝ ᱚᱱᱟ ᱨᱮᱱᱟᱜ ᱤᱛᱟᱹ ᱫᱚ ᱛᱚᱯᱟ ᱞᱮᱱᱟ᱾ ᱥᱟᱱᱟᱢ ᱠᱚ ᱟᱸᱜᱚᱪ ᱞᱟᱜᱼᱟ, ᱥᱟᱱᱟᱢ ᱠᱚ ᱵᱟᱲᱟᱭ ᱞᱟᱜᱼᱟ ᱡᱮ ᱟᱵᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ ᱪᱮᱫ ᱞᱮᱠᱟ ᱦᱩᱭᱩᱜ ᱠᱟᱱ ᱛᱟᱦᱮᱸᱫ᱾ ᱥᱟᱹᱣ ᱢᱟᱦᱟᱡᱚᱱ, ᱫᱚᱨᱜᱟ, ᱡᱚᱢᱤᱫᱟᱨ, ᱱᱩᱠᱩ ᱠᱚ ᱪᱮᱫ ᱞᱮᱠᱟ ᱠᱚ ᱱᱟᱦᱟᱪᱟᱨᱮᱫ ᱛᱟᱦᱮᱸᱫ, ᱥᱟᱦᱮᱵᱽ ᱠᱚ ᱪᱮᱫ ᱞᱮᱠᱟ ᱠᱚ ᱱᱟᱦᱟᱪᱟᱨᱮᱫ ᱛᱟᱦᱮᱸᱫ, ᱚᱱᱟ ᱪᱮᱛᱟᱱ ᱨᱮᱜᱮ ᱱᱚᱣᱟ ᱫᱚ ᱢᱤᱫᱴᱟᱝ ᱟᱵᱚᱨᱮᱱ ᱥᱟᱱᱛᱟᱲ ᱦᱚᱯᱚᱱ ᱠᱚ ᱟᱨ ᱵᱟᱝ ᱠᱷᱮᱨᱣᱟᱲ ᱦᱚᱯᱚᱱ ᱠᱚ ᱛᱤᱱᱟᱹᱜ ᱠᱚ ᱨᱚᱰᱚᱡ ᱠᱚᱪᱞᱚᱱᱟ, ᱟᱨ ᱱᱚᱣᱟ ᱵᱟᱝ ᱥᱟᱦᱟᱜ ᱞᱮᱠᱟᱱ ᱨᱚᱰᱚᱡ ᱠᱚᱪᱞᱚᱱ ᱤᱫᱤ ᱠᱟᱛᱮ ᱜᱮ ᱛᱮᱦᱮᱧ ᱱᱚᱣᱟ ᱥᱟᱱᱛᱟᱲ ᱦᱩᱞ ᱨᱮᱭᱟᱜ ᱫᱚ ᱩᱫᱽᱜᱟᱹᱣ ᱟᱠᱟᱱᱟ᱾ ᱛᱚ ᱱᱚᱣᱟ ᱨᱮ ᱛᱤᱱᱟᱹᱜ ᱛᱤᱱᱟᱹᱜ ᱦᱚᱲ ᱠᱚ ᱡᱤᱭᱟᱹᱛ ᱟᱠᱟᱱᱟ, ᱛᱤᱱᱟᱹᱜ ᱛᱤᱱᱟᱹᱜ ᱢᱟᱭᱟᱢ ᱜᱟᱰᱟ ᱞᱤᱸᱡᱤ ᱟᱠᱟᱱᱟ, ᱰᱩᱝᱨᱤ ᱫᱷᱤᱨᱤ ᱞᱮᱠᱟ ᱵᱚᱦᱚᱜ ᱯᱩᱸᱡᱤ ᱟᱠᱟᱱᱟ, ᱛᱚ ᱚᱱᱟ ᱨᱮᱭᱟᱜ ᱦᱤᱥᱟᱹᱵ ᱠᱤᱛᱟᱹᱵ ᱜᱮ ᱵᱟᱹᱱᱩᱜᱼᱟ᱾ ᱛᱚᱵᱮ ᱢᱤᱫᱴᱟᱝ ᱡᱟᱦᱟᱸ ᱞᱤᱧ ᱥᱮᱨᱮᱧ ᱞᱤᱧ ᱢᱮᱱᱟ, ᱚᱱᱟ ᱠᱟᱹᱴᱤᱡ ᱞᱤᱧ ᱨᱟᱦᱟ ᱧᱚᱜᱟ᱾ ᱢᱟᱦᱟᱡᱚᱱ ᱥᱟᱫᱚᱢ ᱪᱮᱛᱟᱱ ᱞᱚᱵᱚᱞᱚ᱾ ᱢᱟᱦᱟᱡᱚᱱ ᱥᱟᱫᱚᱢ ᱪᱮᱛᱟᱱ ᱞᱚᱵᱚᱞᱚ᱾ ᱩᱱ ᱡᱚᱦᱚᱜ ᱡᱟᱦᱟᱸ ᱥᱟᱹᱣ ᱢᱟᱦᱟᱡᱚᱱ, ᱡᱚᱢᱤᱱᱫᱟᱨ, ᱫᱚᱨᱜᱟ ᱯᱩᱞᱤᱥ ᱠᱚ ᱛᱤᱸᱜᱩ ᱞᱮᱫ ᱠᱚᱣᱟ, ᱩᱱᱠᱩ ᱠᱚᱣᱟᱜ ᱱᱟᱦᱟᱪᱟᱨ ᱚᱠᱟ ᱞᱮᱠᱟ ᱦᱩᱭᱩᱜ ᱠᱟᱱ ᱛᱟᱦᱮᱸᱫ, ᱚᱱᱟ ᱧᱮᱞ ᱠᱟᱛᱮ ᱟᱵᱚᱨᱮᱱ ᱦᱚᱲ ᱠᱚ ᱥᱮᱨᱮᱧᱮᱜᱼᱟ᱾ ᱟᱫᱚ ᱠᱚ ᱢᱮᱱᱟ, ᱥᱩᱫ ᱪᱮᱛᱟᱱ ᱥᱩᱫᱮ ᱤᱫᱤ ᱛᱟᱢᱟ, ᱫᱷᱚᱱ ᱫᱷᱚᱱ ᱤᱫᱤ ᱛᱟᱢᱟ, ᱵᱟᱹᱴᱤ ᱞᱚᱴᱟ ᱤᱫᱤ᱾ ᱮᱱᱦᱚᱸᱭ ᱢᱮᱛᱟᱢᱟ ᱟᱨᱦᱚᱸ ᱵᱟᱹᱠᱤ ᱟᱪᱷᱮ᱾ ᱛᱚ ᱱᱚᱜᱼᱚᱭ ᱡᱟᱦᱟᱸ ᱥᱮᱨᱮᱧ ᱞᱮᱠᱟᱛᱮ ᱥᱮᱨᱮᱧ ᱥᱟᱶᱦᱮᱫ ᱡᱟᱦᱟᱸ ᱚᱱᱟ ᱛᱟᱞᱟᱛᱮ ᱛᱟᱦᱮᱸ ᱠᱟᱱᱟ, ᱱᱚᱣᱟ ᱫᱚ ᱡᱮᱛᱮ ᱟᱹᱛᱩ ᱫᱤᱥᱚᱢ ᱨᱮ ᱜᱚᱴᱟ ᱯᱟᱲᱟ ᱥᱮᱨᱮᱧᱚᱜ ᱠᱟᱱ ᱛᱟᱦᱮᱸᱫ᱾ ᱟᱨ ᱱᱚᱣᱟ ᱤᱫᱤ ᱠᱟᱛᱮ ᱜᱮ ᱡᱩᱢᱤᱫ ᱦᱩᱭᱩᱜ ᱠᱟᱱ ᱛᱟᱦᱮᱸᱫ, ᱥᱟᱹᱨᱤ ᱜᱮᱠᱚ ᱩᱱᱠᱩ ᱠᱚ ᱟᱸᱜᱚᱪ ᱞᱮᱫᱼᱟ, ᱵᱷᱩᱸᱡᱟᱹᱣ ᱞᱮᱫᱼᱟ ᱠᱚ ᱡᱮ ᱛᱮᱦᱮᱧ ᱥᱟᱹᱣ ᱢᱟᱦᱟᱡᱚᱱ ᱫᱚᱨᱜᱟ ᱯᱩᱞᱤᱥ ᱪᱮᱫ ᱞᱮᱠᱟ ᱟᱵᱚ ᱪᱮᱛᱟᱱ ᱨᱮᱠᱚ ᱱᱟᱦᱟᱪᱟᱨᱮᱫ ᱛᱟᱦᱮᱸᱫ, ᱚᱛᱛᱟᱪᱟᱨᱮᱫ ᱛᱟᱦᱮᱸᱫ᱾ ᱱᱚᱣᱟ ᱪᱮᱛᱟᱱ ᱨᱮᱜᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱚᱞ ᱟᱠᱟᱫᱼᱟ ᱥᱤᱫᱩ ᱠᱟᱹᱱᱦᱩ ᱥᱟᱱᱛᱟᱲ ᱦᱩᱞ᱾ ᱟᱨ ᱚᱱᱟ ᱦᱩᱞ ᱯᱚᱛᱚᱵ ᱫᱚ 1996 ᱨᱮ ᱪᱷᱟᱯᱟ ᱥᱚᱫᱚᱨ ᱟᱠᱟᱱᱟ᱾ ᱚᱱᱟ ᱞᱟᱦᱟᱨᱮ ᱥᱟᱹᱨᱤ ᱜᱷᱚᱴᱚᱱ ᱵᱟᱰᱟᱭ ᱞᱟᱹᱜᱤᱫ ᱛᱮ ᱟᱹᱠᱤᱱᱤᱡ ᱦᱚᱯᱚᱱᱮ ᱛᱟᱦᱮᱸ ᱠᱟᱱᱟ ᱥᱤᱵᱽᱞᱟᱞ ᱢᱩᱨᱢᱩ, ᱡᱟᱦᱟᱸᱭ ᱪᱮ ᱜᱚᱵᱷᱚᱨᱱᱢᱮᱱᱴ ᱚᱯᱷ ᱤᱱᱰᱤᱭᱟ ᱟᱨ ᱵᱟᱝ ᱩᱱᱠᱤᱱ ᱫᱚ MLA ᱞᱮᱠᱟ ᱠᱤᱱ ᱛᱟᱦᱮᱸ ᱠᱟᱱᱟ᱾ ᱩᱱ ᱡᱚᱦᱚᱜ ᱱᱚᱣᱟ ᱫᱚ ᱩᱱᱠᱤᱱ ᱪᱮᱫ ᱞᱮᱠᱟ ᱠᱷᱚᱸᱫᱽᱨᱚᱸ ᱠᱟᱛᱮ ᱠᱤᱱ ᱚᱰᱚᱠ, ᱠᱷᱚᱸᱫᱽᱨᱚᱸ ᱠᱟᱛᱮ ᱠᱤᱱ ᱟᱹᱜᱩ ᱟᱠᱟᱫᱼᱟ᱾ ᱟᱨ ᱚᱱᱟ ᱪᱮᱛᱟᱱ ᱨᱮ ᱜᱩᱨᱩ ᱜᱚᱢᱠᱮ ᱚᱞ ᱞᱮᱫ ᱛᱟᱦᱮᱸᱫ᱾ ᱚᱱᱟ ᱫᱚ ᱦᱩᱭᱩᱜ ᱠᱟᱱᱟ, ᱥᱤᱫᱟᱹ ᱢᱩᱨᱢᱩ 1975 ᱠᱷᱚᱱ 1979 ᱫᱷᱟᱹᱨᱤᱡ ᱛᱮ ᱟᱹᱠᱤᱱ ᱡᱟᱦᱟᱸ ᱛᱤᱱᱟᱹᱜ ᱠᱤᱱ ᱠᱷᱚᱸᱫᱽᱨᱚᱸᱫᱽ ᱠᱟᱛᱮ ᱠᱤᱱ ᱟᱹᱜᱩ ᱟᱠᱟᱫᱼᱟ, ᱟᱨ ᱚᱱᱟᱜᱮ ᱯᱚᱱᱰᱤᱛ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱱᱟ ᱠᱤᱱ ᱚᱞ ᱟᱠᱟᱫᱼᱟ᱾ ᱛᱚ ᱱᱚᱣᱟ ᱫᱚ ᱦᱩᱭᱩᱜ ᱠᱟᱱᱟ ᱢᱩᱪᱟᱹᱫ ᱚᱞ ᱠᱟᱱᱟ ᱛᱟᱹᱠᱤᱱ ᱯᱟᱞᱮ ᱛᱚ᱾ ᱪᱤᱠᱟᱹᱛᱮ ᱚᱞ ᱜᱩᱨᱩ ᱜᱚᱢᱠᱮ ᱩᱱᱠᱤᱱ ᱠᱤᱱ ᱢᱮᱱᱮᱫᱼᱟ ᱡᱮ ᱥᱟᱱᱛᱟᱲ ᱦᱩᱞ ᱪᱮᱛᱟᱱ ᱨᱮ ᱤᱧ ᱠᱷᱮᱞᱳᱰ ᱚᱞ ᱥᱟᱱᱟᱧ ᱠᱟᱱᱟ, ᱢᱮᱱᱠᱷᱟᱱ ᱰᱤᱴᱮᱞᱥ ᱢᱟᱱᱮ ᱵᱩᱴᱟᱹ ᱪᱮᱫ ᱵᱟᱭ ᱧᱟᱢᱚᱜ ᱠᱟᱱᱟ᱾ ᱮᱱᱠᱷᱟᱱ ᱚᱱᱟ ᱤᱫᱤ ᱠᱟᱛᱮ ᱟᱹᱠᱤᱱᱤᱡ ᱦᱚᱯᱚᱱᱮ ᱚᱞᱟᱫ ᱠᱤᱱ ᱛᱟᱦᱮᱸᱫ᱾ ᱟᱫᱚ ᱱᱚᱣᱟ ᱯᱚᱛᱚᱵ ᱫᱚ 1996 ᱨᱮ ᱯᱟᱵᱽᱞᱤᱥ ᱞᱮᱱᱟ ᱟᱨ ᱚᱱᱟ ᱪᱮᱛᱟᱱ ᱨᱮᱜᱮ ᱱᱚᱣᱟ ᱤᱭᱟᱹ ᱫᱚ ᱟᱵᱚᱣᱟᱜ ᱥᱟᱱᱛᱟᱲ ᱦᱩᱞ ᱫᱚ ᱱᱤᱛᱚᱜ ᱪᱷᱟᱯᱟ ᱠᱟᱛᱮ ᱢᱮᱱᱟᱜ ᱠᱟᱱᱟ, ᱵᱟᱨᱭᱟ ᱫᱷᱟᱯ ᱨᱮ ᱪᱷᱟᱯᱟᱭᱮᱱ ᱜᱮᱭᱟ᱾ ᱟᱫᱚ ᱚᱸᱰᱮᱱᱟᱜ ᱢᱤᱫᱴᱤᱡ ᱥᱤᱱ ᱞᱤᱧ ᱩᱭᱦᱟᱹᱨᱟ, ᱪᱮᱫ ᱞᱮᱠᱟ ᱚᱸᱰᱮᱱᱟᱜ ᱨᱚᱰᱚᱡ ᱠᱚᱪᱞᱚᱱ ᱦᱩᱭᱩᱜ ᱠᱟᱱ ᱛᱟᱦᱮᱸᱫ᱾ ᱞᱤᱴᱤᱯᱟᱲᱟ ᱨᱮᱭᱟᱜ ᱠᱟᱛᱷᱟ ᱠᱟᱱᱟ, ᱡᱟᱦᱟᱸ ᱪᱮ ᱚᱱᱟ ᱫᱚ ᱥᱟᱱᱛᱟᱲ ᱯᱟᱨᱜᱟᱱᱟ ᱵᱷᱤᱛᱨᱤ ᱨᱮ ᱢᱮᱱᱟᱜ ᱠᱟᱱᱟ, ᱡᱚᱝᱜᱚᱞ ᱢᱚᱦᱚᱞ ᱵᱷᱤᱛᱨᱤ ᱨᱮ ᱢᱮᱱᱟᱜ ᱠᱟᱱᱟ, ᱫᱟᱢᱤᱱᱤ ᱠᱚ ᱵᱷᱤᱛᱨᱤ ᱨᱮ ᱢᱮᱱᱟᱜ ᱠᱟᱱᱟ, ᱚᱸᱰᱮᱱᱟᱜ ᱠᱟᱛᱷᱟ ᱠᱟᱱᱟ᱾ ᱚᱸᱰᱮᱱᱤᱡ ᱵᱤᱡᱚᱭ ᱢᱟᱹᱡᱷᱤ, ᱩᱱᱤ ᱫᱚ ᱵᱮᱥ ᱢᱟᱹᱡᱷᱤ ᱠᱟᱱ ᱛᱟᱦᱮᱸᱫ᱾ ᱟᱨ ᱩᱱᱤᱭᱟᱜ ᱧᱩᱛᱩᱢ ᱦᱚᱸ ᱛᱟᱦᱮᱸ ᱠᱟᱱ ᱜᱮᱭᱟ ᱟᱹᱰᱤᱜᱟᱱ᱾ ᱟᱨ ᱩᱱᱤᱭᱟᱜ ᱫᱮᱥ ᱢᱟᱹᱡᱷᱤ ᱦᱤᱥᱟᱹᱵ ᱛᱮ ᱢᱟᱱᱚᱛ ᱵᱟᱛᱟᱣ ᱦᱚᱸ ᱢᱮᱱᱟᱜ ᱟᱠᱟᱫ ᱜᱮᱭᱟ᱾ ᱟᱫᱚ ᱢᱤᱫ ᱫᱤᱱ ᱦᱤᱞᱳᱜ ᱨᱮᱭᱟᱜ ᱠᱟᱛᱷᱟ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱟᱠᱟᱫᱟ, ᱢᱤᱫ ᱫᱤᱱ ᱦᱤᱞᱳᱜ ᱨᱮᱭᱟᱜ ᱠᱟᱛᱷᱟ, ᱴᱷᱤᱠ ᱦᱩᱲᱩ ᱤᱨᱚᱜ ᱨᱮᱭᱟᱜ ᱠᱟᱛᱷᱟ ᱠᱟᱱᱟ᱾ ᱩᱱ ᱫᱤᱱ ᱨᱮ ᱟᱫᱚ ᱠᱷᱟᱹᱨᱟᱹᱭ ᱨᱮᱠᱚ ᱮᱱᱚᱜ ᱠᱟᱱᱟ ᱵᱤᱡᱚᱭ ᱢᱟᱹᱡᱷᱤ ᱛᱟᱠᱚ ᱦᱚᱸ, ᱟᱨ ᱩᱱᱤ ᱠᱤᱥᱟᱹᱬ ᱦᱚᱲ ᱠᱟᱱᱟᱭ, ᱟᱨ ᱢᱟᱰᱟᱭᱮᱫᱼᱟ ᱠᱚ ᱠᱷᱟᱹᱨᱟᱹᱭ ᱨᱮ᱾ ᱮᱱᱠᱷᱟᱱ ᱫᱚ ᱴᱷᱤᱠ ᱱᱚᱣᱟ ᱚᱠᱛᱚ ᱨᱮᱭᱟᱜ ᱠᱟᱛᱷᱟ ᱠᱟᱱᱟ, ᱱᱤᱱᱟᱹᱜ ᱚᱠᱛᱚ ᱨᱮᱭᱟᱜ ᱠᱟᱛᱷᱟ ᱠᱟᱱᱟ, ᱟᱫᱚ ᱠᱩᱦᱲᱟᱹ ᱜᱮ ᱧᱮᱞᱚᱜ ᱠᱟᱱᱟ, ᱫᱷᱩᱸᱫ ᱜᱮ ᱧᱮᱞᱚᱜ ᱠᱟᱱᱟ᱾ ᱮᱱᱠᱷᱟᱱ ᱫᱚ ᱵᱟᱨᱭᱟ ᱥᱟᱫᱚᱢ ᱛᱮᱠᱤᱱ ᱦᱤᱡᱩᱜ ᱠᱟᱱᱟ᱾ ᱟᱫᱚ ᱟᱡ ᱨᱮᱱ ᱡᱟᱦᱟᱸ ᱛᱤᱱᱟᱹᱜ ᱜᱩᱛᱤ ᱠᱟᱹᱲᱢᱤ ᱠᱚ ᱢᱮᱱᱟᱜ ᱠᱚᱣᱟ ᱟᱨ ᱡᱟᱦᱟᱸ ᱛᱤᱱᱟᱹᱜ ᱠᱚ ᱠᱟᱹᱢᱤ ᱠᱟᱱᱟ, ᱥᱟᱺᱜᱤᱧ ᱨᱮ ᱯᱩᱯᱩᱞ ᱦᱩᱫ ᱠᱚ ᱧᱮᱞᱮᱫ ᱠᱤᱱᱟ, ᱵᱟᱨᱭᱟ ᱥᱟᱫᱚᱢ ᱛᱮᱠᱤᱱ ᱦᱤᱡᱩᱜ ᱠᱟᱱᱟ᱾ ᱡᱮ ᱚᱠᱚᱭ ᱠᱟᱱᱟ ᱠᱤᱱ, ᱪᱮᱫᱟᱜ ᱱᱚᱛᱮ ᱫᱚᱠᱤᱱ ᱦᱤᱡᱩᱜᱼᱟ? ᱩᱱ ᱡᱚᱦᱚᱜ ᱨᱮᱭᱟᱜ ᱵᱚᱛᱚᱨ ᱫᱚ ᱦᱩᱭᱩᱜ ᱠᱟᱱᱟ ᱨᱚᱰᱚᱡ ᱠᱚᱪᱞᱚᱱ ᱜᱮ ᱡᱚᱛᱚ ᱠᱷᱚᱱ ᱵᱚᱛᱚᱨ ᱫᱚ, ᱥᱟᱹᱦᱩ ᱢᱟᱦᱟᱡᱚᱱ ᱠᱚᱣᱟᱜ ᱟᱨ ᱫᱚᱨᱜᱟ ᱯᱩᱞᱤᱥ ᱠᱚᱣᱟᱜ ᱵᱚᱛᱚᱨ᱾ ᱛᱚ ᱡᱚᱠᱷᱚᱱ ᱠᱤᱱ ᱥᱩᱨ ᱤᱫᱤᱜ ᱠᱟᱱᱟ, ᱧᱮᱞ ᱠᱮᱫ ᱠᱤᱱᱟ ᱠᱚ, ᱱᱩᱠᱤᱱ ᱫᱚ ᱚᱠᱚᱭ ᱠᱟᱱᱟ ᱠᱤᱱ? ᱢᱚᱦᱮᱥ ᱫᱟᱨᱣᱟ ᱟᱨ ᱠᱮᱱᱟᱨᱟᱢ ᱵᱷᱚᱜᱚᱛ᱾ ᱵᱷᱚᱜᱚᱛ ᱥᱟᱫᱚᱢ ᱛᱮᱠᱤᱱ ᱦᱤᱡᱩᱜ ᱠᱟᱱᱟ᱾ ᱟᱫᱚ ᱵᱤᱡᱚᱭ ᱢᱟᱹᱡᱷᱤ ᱢᱮᱱᱮᱫᱼᱟ, ᱱᱩᱠᱤᱱ ᱱᱚᱰᱮ ᱦᱤᱡᱩᱜ ᱨᱮᱭᱟᱜ ᱚᱡᱮ ᱫᱚ ᱪᱮᱫ ᱠᱟᱱᱟ? ᱠᱟᱨᱚᱱ ᱫᱚ ᱪᱮᱫ ᱠᱟᱱᱟ? ᱪᱮᱫ ᱠᱷᱟᱹᱛᱤᱨ ᱠᱤᱱ ᱦᱤᱡᱩᱜ ᱠᱟᱱᱟ? ᱢᱮᱱᱮᱫᱼᱟ, ᱤᱧ ᱢᱟ ᱪᱮᱫ ᱦᱚᱸ ᱵᱟᱹᱧ ᱫᱚᱥ ᱟᱠᱟᱱᱟ᱾ ᱟᱫᱚ ᱥᱮᱴᱮᱨ ᱮᱱᱟᱠᱤᱱ ᱚᱱᱟ ᱠᱷᱟᱹᱨᱟᱹᱭ ᱛᱮ᱾ ᱥᱮᱴᱮᱨ ᱠᱟᱛᱮ ᱟᱫᱚ ᱵᱤᱡᱚᱭ ᱢᱟᱹᱡᱷᱤ ᱠᱤᱱ ᱢᱮᱛᱟᱭ ᱠᱟᱱᱟ ᱡᱮ, ᱟᱢ ᱟᱹᱰᱤ ᱢᱟᱨᱟᱝ ᱮᱢ ᱫᱚᱥ ᱟᱠᱟᱫᱼᱟ᱾ ᱱᱚᱣᱟ ᱫᱚ ᱢᱤᱫᱴᱟᱝ ᱨᱚᱰᱚᱡ ᱠᱚᱪᱞᱚᱱ ᱨᱮᱭᱟᱜ ᱢᱤᱫᱴᱟᱝ ᱫᱟᱹᱭᱠᱟᱹ ᱠᱟᱱᱟ ᱡᱮ ᱟᱢ ᱟᱹᱰᱤ ᱢᱟᱨᱟᱝ ᱮᱢ ᱫᱚᱥ ᱟᱠᱟᱫᱼᱟ, ᱟᱢ ᱫᱚᱞᱮ ᱛᱚᱞ ᱤᱫᱤ ᱢᱮᱭᱟ᱾ ᱢᱮᱱᱠᱷᱟᱱ ᱢᱚᱦᱮᱥ ᱫᱟᱨᱜᱚ ᱪᱮᱫ ᱮ ᱢᱮᱛᱟᱭ ᱠᱟᱱᱟ? ᱠᱮᱱᱟᱨᱟᱢ ᱵᱷᱚᱜᱚᱛ ᱮ ᱢᱮᱛᱟᱭ ᱠᱟᱱᱟ, ᱞᱚᱜᱚᱱ ᱛᱚᱞᱮᱢ᱾ ᱟᱫᱚ ᱩᱱᱤ ᱦᱟᱦᱟᱲᱟᱭᱮᱱᱟ᱾ ᱟᱡ ᱨᱮᱱ ᱡᱟᱦᱟᱸ ᱛᱤᱱᱟᱹᱜ ᱠᱟᱹᱢᱤ ᱢᱩᱞᱤᱭᱟᱹ ᱠᱚ ᱢᱮᱱᱟᱜ ᱠᱚᱣᱟ, ᱦᱟᱦᱟᱲᱟ ᱠᱟᱛᱮ ᱠᱚ ᱢᱮᱱᱟ, ᱜᱚᱢᱠᱮ ᱢᱮᱱᱟ ᱠᱚ, ᱟᱢ ᱪᱮᱫ ᱮᱢ ᱫᱚᱥ ᱟᱠᱟᱫᱼᱟ? ᱵᱟᱝᱟ, ᱠᱮᱱᱟᱨᱟᱢ ᱵᱷᱚᱜᱚᱛ ᱮ ᱢᱮᱱᱮᱜᱼᱟ, ᱵᱟᱝᱟ, ᱤᱧ ᱨᱮᱱ ᱦᱚᱲᱮᱢ ᱫᱟᱞ ᱟᱠᱟᱫ ᱠᱚᱣᱟ᱾ ᱢᱮᱱᱟ, ᱪᱮᱫ ᱞᱮᱠᱟ ᱵᱤᱱ ᱫᱚᱥ ᱛᱤᱧ ᱫᱟᱞ ᱟᱠᱟᱫ ᱠᱚᱣᱟ? ᱵᱟᱝ ᱫᱟᱞ ᱟᱠᱟᱫ ᱠᱚᱣᱟ ᱛᱚ᱾ ᱢᱮᱱᱟ, ᱦᱚᱞᱟ ᱤᱧ ᱨᱮᱱ ᱦᱚᱲ ᱠᱚ ᱦᱮᱡ ᱞᱮᱱᱟ ᱟᱨ ᱩᱱᱠᱩ ᱟᱢᱮᱢ ᱫᱟᱞ ᱟᱠᱟᱫ ᱠᱚᱣᱟ᱾ ᱟᱫᱚ ᱢᱮᱱᱟ, ᱪᱮᱫ ᱠᱷᱟᱹᱛᱤᱨ ᱤᱧ ᱫᱟᱞ ᱟᱠᱟᱫ ᱠᱚᱣᱟ, ᱚᱱᱟ ᱦᱚᱸ ᱵᱟᱲᱟᱭ ᱫᱚᱨᱠᱟᱨ᱾ ᱫᱟᱞ ᱟᱠᱟᱫ ᱠᱚᱣᱟᱧ ᱥᱟᱹᱨᱤ, ᱢᱮᱱᱠᱷᱟᱱ ᱜᱚᱲᱟ ᱠᱷᱚᱱ ᱢᱤᱦᱩ ᱢᱮᱨᱚᱢ ᱠᱚ ᱠᱷᱩᱞᱟᱹᱣ ᱤᱫᱤᱭᱮᱫ ᱠᱚᱣᱟ, ᱨᱟᱲᱟ ᱤᱫᱤᱭᱮᱫ ᱠᱚᱣᱟ ᱠᱚ᱾ ᱠᱮᱱᱟᱨᱟᱢ ᱵᱷᱚᱜᱚᱛ ᱫᱚ ᱦᱩᱭᱩᱜ ᱠᱟᱱᱟ 1 ᱱᱚᱢᱵᱚᱨ ᱴᱟᱣᱴᱚᱨ ᱠᱟᱱᱟ᱾ ᱱᱚᱣᱟ ᱡᱟᱦᱟᱸ ᱦᱩᱞ ᱥᱮᱸᱜᱮᱞ ᱥᱟᱨᱜᱟᱣ ᱨᱤᱱᱤᱡ ᱠᱮᱱᱟᱨᱟᱢ ᱵᱷᱚᱜᱚᱛ ᱫᱚ ᱦᱩᱭᱩᱜ ᱠᱟᱱᱟ, ᱱᱩᱭ ᱫᱚ ᱦᱩᱭᱩᱜ ᱠᱟᱱᱟ ᱡᱮᱛᱮ ᱠᱷᱚᱱ ᱪᱩᱜᱽᱞᱤ ᱠᱟᱱᱟᱭ, ᱴᱟᱣᱴᱚᱨ ᱠᱟᱱᱟᱭ ᱚᱱᱟ ᱤᱭᱟᱹᱨᱮ᱾ ᱟᱫᱚ ᱮᱱᱠᱷᱟᱱ ᱱᱚᱣᱟ ᱠᱟᱛᱷᱟᱧ ᱢᱮᱱᱮᱫ ᱠᱷᱟᱱ ᱵᱟᱝ ᱥᱟᱹᱨᱤᱜᱮ, ᱦᱳᱭ, ᱢᱮᱱᱟ ᱫᱟᱞ ᱟᱠᱟᱫ ᱜᱮᱭᱟᱹᱧ, ᱵᱤᱱ ᱫᱚᱥ ᱛᱮᱫᱚ ᱵᱟᱹᱧ ᱫᱟᱞ ᱟᱠᱟᱫ ᱜᱮᱭᱟ᱾ ᱜᱚᱲᱟ ᱠᱷᱚᱱ ᱪᱮᱫᱟᱜ ᱢᱤᱦᱩ ᱢᱮᱨᱚᱢᱮ ᱨᱟᱲᱟ ᱤᱫᱤᱭᱮᱫ ᱠᱚᱣᱟ? ᱛᱚ ᱱᱚᱜᱼᱚ ᱱᱚᱝᱠᱟ ᱤᱫᱤ ᱠᱟᱛᱮ ᱟᱫᱚ ᱠᱚ ᱛᱚᱞ ᱤᱫᱤ ᱠᱮᱫᱮᱭᱟ᱾ ᱱᱚᱣᱟ ᱫᱚ ᱢᱮᱱᱠᱷᱟᱱ ᱠᱷᱟᱹᱞᱤ ᱵᱤᱡᱚᱭ ᱢᱟᱹᱡᱷᱤ ᱨᱮᱱ ᱥᱩᱢᱩᱝ ᱫᱚ ᱵᱟᱝ, ᱟᱹᱛᱩ ᱨᱮᱱ ᱟᱨᱦᱚᱸ ᱡᱟᱦᱟᱸ ᱜᱮ ᱢᱮᱱᱟᱜ ᱠᱚ ᱞᱤᱴᱤ ᱯᱟᱲᱟ ᱨᱮᱱ ᱡᱮᱛᱮ ᱢᱤᱦᱩ ᱢᱮᱨᱚᱢ ᱩᱱᱤᱜᱮ ᱩᱱᱠᱩ ᱫᱚ ᱵᱷᱮᱡᱟ ᱟᱠᱟᱫ ᱠᱚᱣᱟ ᱠᱚ, ᱡᱟᱦᱟᱸᱭ ᱟᱵᱚ ᱠᱮᱱᱟᱨᱟᱢ ᱵᱷᱚᱜᱚᱛ ᱡᱮᱛᱮ ᱠᱚ ᱨᱟᱲᱟ ᱤᱫᱤᱭᱮᱫ ᱠᱚᱣᱟ᱾ ᱟᱨ ᱚᱱᱟ ᱠᱮᱥ ᱨᱮ ᱫᱟᱞ ᱟᱠᱟᱫ ᱜᱮᱭᱟ᱾ ᱟᱫᱚ ᱱᱩᱭ ᱡᱟᱦᱟᱸ ᱥᱟᱦᱮᱵᱽ ᱴᱷᱮᱱ ᱞᱟᱹᱞᱤᱥ ᱟᱠᱟᱫᱼᱟ, ᱚᱱᱟ ᱞᱟᱹᱞᱤᱥ ᱠᱮᱥ ᱨᱮ ᱱᱩᱭ ᱫᱚᱠᱚ ᱥᱟᱵ ᱤᱫᱤᱭᱮ ᱠᱟᱱᱟ᱾ ᱟᱫᱚ ᱱᱚᱜᱼᱚᱭ ᱱᱚᱝᱠᱟ ᱢᱤᱫᱴᱤᱡ ᱡᱤᱱᱤᱥ ᱦᱩᱭᱩᱜ ᱠᱟᱱᱟ, ᱩᱱ ᱡᱚᱦᱚᱜ ᱪᱮᱫ ᱞᱮᱠᱟ ᱨᱚᱰᱚᱡ ᱠᱚᱪᱞᱚᱱ ᱦᱩᱭᱩᱜ ᱠᱟᱱᱟ, ᱱᱚᱣᱟ ᱫᱚ ᱢᱤᱫᱴᱟᱝ ᱦᱩᱰᱤᱧ ᱢᱟᱪᱷᱟ ᱵᱳᱭ ᱜᱮ ᱠᱟᱱᱟ᱾ ᱛᱚ ᱚᱱᱟ ᱞᱮᱠᱟᱛᱮ ᱱᱚᱣᱟ ᱦᱩᱞ ᱥᱮᱸᱜᱮᱞ ᱟᱵᱚ ᱢᱤᱫᱴᱟᱝ ᱥᱮᱨᱮᱧ ᱥᱟᱶᱦᱮᱫ ᱞᱮᱠᱟᱛᱮ ᱱᱚᱣᱟ ᱫᱚ ᱢᱤᱫᱴᱟᱝ ᱟᱹᱰᱤᱜᱟᱱ ᱢᱮᱱᱟᱜ ᱟᱠᱟᱫᱼᱟ, ᱢᱤᱫᱴᱟᱝ ᱥᱩᱢᱩᱝ ᱫᱚ ᱵᱟᱝ, ᱟᱹᱰᱤᱜᱟᱱ ᱥᱮᱨᱮᱧ ᱥᱟᱶᱦᱮᱫ ᱜᱮ ᱱᱚᱣᱟ ᱦᱩᱞ ᱥᱟᱨᱜᱟᱣ ᱨᱮᱭᱟᱜ ᱫᱚ ᱡᱮᱛᱮ ᱠᱷᱚᱱ ᱚᱥᱚᱞ ᱡᱤᱱᱤᱥ ᱠᱟᱱᱟ᱾ ᱫᱚᱥᱟᱨ ᱦᱩᱭᱩᱜ ᱠᱟᱱᱟ ᱡᱮ ᱜᱤᱨᱟᱹ᱾ ᱛᱚ ᱡᱟᱦᱟᱸ ᱟᱠᱚ ᱠᱚ ᱫᱩᱯᱲᱩᱵᱼᱟ, ᱨᱚᱰᱚᱡ ᱠᱚᱪᱞᱚᱱ, ᱨᱮᱸᱜᱮᱡ ᱨᱚᱰᱚᱡ ᱠᱚᱪᱞᱚᱱ ᱱᱟᱦᱟᱪᱟᱨ ᱪᱮᱛᱟᱱ ᱨᱮ ᱚᱵᱚᱨᱥᱟ ᱴᱤᱠᱚᱥ ᱠᱚ ᱵᱟᱹᱭᱥᱟᱹᱣᱟ, ᱨᱤᱱ ᱠᱚ ᱤᱫᱤ ᱦᱚᱪᱚ ᱠᱚᱣᱟ, ᱨᱤᱱ ᱦᱟᱞᱟ ᱦᱟᱞᱟ ᱛᱮᱢ ᱛᱩᱣᱟᱹᱱ ᱩᱛᱟᱹᱨᱚᱜᱼᱟ᱾ ᱚᱛ ᱦᱟᱥᱟ ᱪᱮᱛᱟᱱ ᱨᱮ ᱚᱵᱚᱨᱥᱟ ᱠᱷᱟᱡᱽᱱᱟ ᱠᱚ ᱵᱟᱹᱭᱥᱟᱹᱣᱟ᱾ ᱟᱨ ᱵᱟᱹᱭᱥᱟᱹᱣ ᱠᱟᱛᱮ ᱠᱚ ᱟᱹᱫᱟᱹᱭᱟ᱾ ᱡᱟᱦᱟᱸᱭ ᱵᱟᱭ ᱦᱟᱞᱟ ᱫᱟᱲᱮᱭᱟᱜᱼᱟ, ᱠᱷᱟᱹᱨᱟᱹᱭ ᱠᱷᱚᱱᱟᱜ ᱰᱟᱹᱱ ᱦᱩᱲᱩ ᱦᱚᱛᱟᱢ ᱠᱚ ᱨᱮᱰᱮᱡ ᱤᱫᱤᱭᱟ᱾ ᱜᱚᱲᱟ ᱠᱚᱨᱮᱱᱟᱜ ᱢᱤᱦᱩ ᱢᱮᱨᱚᱢ ᱠᱚ ᱤᱫᱤ ᱠᱚᱣᱟ᱾ ᱵᱟᱢ ᱦᱟᱞᱟ ᱫᱟᱲᱮᱭᱟᱜ ᱠᱷᱟᱱ ᱟᱢ ᱥᱮᱵᱮᱫ ᱞᱮᱠᱟ ᱠᱚ ᱫᱚᱦᱚ ᱢᱮᱭᱟ᱾ ᱟᱨ ᱚᱱᱟ ᱦᱚᱯᱚᱱ ᱵᱤᱫᱟᱹᱞ ᱦᱚᱯᱚᱱ ᱥᱮᱵᱮᱫ ᱠᱚ ᱫᱚᱦᱚᱭᱮᱫ ᱛᱟᱦᱮᱸᱫ᱾ ᱛᱚ ᱱᱚᱜᱼᱚ ᱱᱚᱣᱟ ᱢᱤᱫᱴᱤᱡ ᱟᱹᱰᱤ ᱢᱟᱨᱟᱝ ᱠᱟᱨᱚᱱ ᱠᱟᱱᱟ᱾ ᱚᱸᱰᱮ ᱠᱷᱚᱱ ᱜᱮ ᱟᱵᱚᱨᱮᱱ ᱢᱟ ᱡᱮᱛᱮ ᱠᱷᱚᱱ ᱟᱹᱰᱤ ᱥᱟᱫᱟ ᱥᱤᱫᱟᱹ ᱦᱚᱲ ᱠᱚ ᱠᱟᱱᱟ ᱠᱚ᱾ ᱦᱟᱴ ᱨᱮ ᱵᱟᱴ ᱨᱮ ᱡᱟᱦᱟᱸ ᱛᱤᱱᱟᱹᱜ ᱟᱵᱚᱣᱟᱜ ᱪᱟᱥ ᱠᱨᱤᱥᱤ ᱡᱚ ᱠᱚ ᱤᱫᱤᱭᱟᱠᱚ, ᱚᱱᱟ ᱫᱚ ᱢᱤᱫ ᱢᱩᱲᱤᱢ ᱤᱫᱤ ᱨᱮᱦᱚᱸ ᱤᱱᱟᱹᱜ ᱜᱮ ᱯᱩᱭᱥᱟᱹ, ᱵᱟᱨ ᱢᱩᱲᱤᱢ ᱟᱹᱠᱷᱨᱤᱧ ᱨᱮᱦᱚᱸ ᱤᱱᱟᱹᱜ ᱜᱮ ᱯᱩᱭᱥᱟᱹ᱾ ᱢᱟᱱᱮ ᱚᱱᱟ ᱨᱮᱦᱚᱸ ᱟᱹᱰᱤ ᱜᱟᱱ ᱠᱚ ᱮᱲᱮᱭᱮᱫ ᱠᱚ ᱛᱟᱦᱮᱸ ᱠᱟᱱᱟ᱾ ᱱᱚᱜᱼᱚ ᱱᱚᱝᱠᱟᱛᱮ ᱮᱲᱮ ᱞᱟᱵᱟ ᱨᱚᱰᱚᱡ ᱜᱮ ᱱᱚᱣᱟ ᱨᱮᱭᱟᱜ ᱦᱩᱞ ᱥᱤᱨᱡᱚᱱ ᱨᱮᱭᱟᱜ ᱫᱚ ᱟᱥᱚᱞ ᱠᱟᱛᱷᱟ᱾ ᱛᱚ ᱱᱚᱰᱮ ᱱᱚᱣᱟ ᱠᱚ ᱧᱮᱞ ᱠᱟᱛᱮ ᱱᱚᱣᱟ ᱠᱚ ᱚᱵᱚᱨᱥᱟ ᱴᱤᱠᱚᱥ ᱟᱨ ᱠᱷᱟᱡᱽᱱᱟ ᱪᱮᱛᱟᱱ ᱠᱷᱟᱡᱽᱱᱟ ᱰᱚᱵᱚᱞ ᱤᱫᱤᱜᱼᱟ, ᱡᱟᱦᱟᱸ ᱪᱮ ᱦᱟᱞᱟ ᱵᱟᱢ ᱦᱟᱞᱟ ᱫᱟᱲᱮᱭᱟᱜᱼᱟ᱾ ᱥᱩᱫ ᱠᱚ ᱤᱫᱤ ᱦᱚᱪᱚ ᱠᱚᱣᱟ, ᱨᱤᱱ ᱠᱚ ᱤᱫᱤ ᱦᱚᱪᱚ ᱠᱚᱣᱟ, ᱥᱩᱫ ᱨᱤᱱ ᱫᱚ ᱛᱤᱥ ᱦᱚᱸ ᱵᱟᱢ ᱦᱟᱞᱟ ᱫᱟᱲᱮᱭᱟᱜᱼᱟ᱾ ᱱᱚᱜᱼᱚ ᱱᱚᱝᱠᱟ ᱟᱠᱚᱣᱟᱜ ᱥᱟᱦᱩᱠᱟᱨ ᱠᱚᱣᱟᱜ ᱢᱤᱫᱴᱟᱝ ᱨᱚᱰᱚᱡ ᱠᱚᱪᱞᱚᱱ ᱪᱟᱹᱞᱩᱭᱮᱱᱟ᱾ ᱡᱚᱢᱤᱫᱟᱨ ᱠᱚ ᱡᱟᱦᱟᱸᱭ ᱥᱩᱫ ᱵᱟᱠᱚ ᱮᱢ ᱫᱟᱲᱮᱭᱟᱜ ᱠᱟᱱᱟ, ᱠᱷᱟᱡᱽᱱᱟ ᱵᱟᱠᱚ ᱮᱢ ᱫᱟᱲᱮᱭᱟᱜ ᱠᱟᱱᱟ, ᱮᱱᱠᱷᱟᱱ ᱡᱚᱢᱤᱫᱟᱨ ᱚᱱᱟ ᱦᱟᱥᱟ ᱫᱚ ᱡᱮᱛᱮ ᱠᱚ ᱤᱫᱤᱭᱮᱫ ᱛᱟᱦᱮᱸᱫ᱾ ᱱᱚᱣᱟ ᱠᱚᱜᱮ ᱦᱩᱞ ᱨᱮᱱᱟᱜ ᱢᱤᱫᱴᱟᱝ ᱮᱯᱮᱫ ᱠᱟᱱᱟ᱾ ᱟᱨ ᱚᱱᱟ ᱠᱚᱜᱮ ᱯᱚᱱᱰᱤᱛ ᱨᱚᱜᱷᱩᱱᱟᱛᱷ ᱢᱩᱨᱢᱩ ᱟᱹᱠᱤᱱᱟᱜ ᱯᱚᱛᱚᱵ ᱨᱮᱠᱤᱱ ᱯᱷᱚᱴᱮᱞ ᱥᱚᱫᱚᱨ ᱟᱠᱟᱫᱼᱟ᱾ ᱛᱚ ᱩᱱ ᱵᱤᱫᱟᱹᱞ ᱨᱮ ᱢᱤᱫᱴᱟᱝ ᱡᱤᱱᱤᱥ ᱦᱩᱭᱩᱜ ᱠᱟᱱᱟ ᱜᱤᱨᱟᱹ᱾ ᱜᱤᱨᱟᱹ ᱡᱮ ᱟᱵᱚ ᱠᱚᱢᱤᱭᱩᱱᱤᱠᱮᱥᱚᱱ ᱨᱮ, ᱟᱵᱚ ᱧᱟᱯᱟᱢ ᱨᱮ, ᱟᱵᱚ ᱡᱩᱢᱤᱫᱚᱜ ᱨᱮᱱᱟᱜ ᱢᱤᱫᱴᱤᱡ ᱰᱟᱦᱟᱨ ᱫᱚ ᱛᱟᱦᱮᱸ ᱠᱟᱱᱟ᱾ ᱜᱤᱨᱟᱹ ᱫᱚ ᱪᱮᱫ ᱪᱮᱫ ᱛᱟᱦᱮᱸ ᱠᱟᱱᱟ? ᱟᱵᱚ ᱫᱚ ᱯᱮ ᱞᱮᱠᱟ ᱜᱤᱨᱟᱹ ᱛᱟᱵᱚᱱ ᱢᱮᱱᱟᱜ ᱟᱠᱟᱫᱟ᱾ ᱢᱤᱫᱴᱤᱡ ᱫᱚ ᱦᱩᱭᱩᱜ ᱠᱟᱱᱟ ᱥᱟᱨᱡᱚᱢ ᱜᱤᱨᱟᱹ, ᱢᱤᱫᱴᱤᱡ ᱫᱚ ᱦᱩᱭᱩᱜ ᱠᱟᱱᱟ ᱞᱟᱲ ᱜᱤᱨᱟᱹ, ᱟᱨ ᱢᱤᱫᱴᱤᱡ ᱫᱚ ᱠᱤᱛᱟᱹ ᱜᱤᱨᱟᱹ᱾ ᱛᱚ ᱥᱟᱨᱡᱚᱢ ᱜᱤᱨᱟᱹ ᱫᱚ ᱚᱠᱟ ᱡᱚᱦᱚᱜ ᱵᱚᱱ ᱜᱤᱨᱟᱹᱭᱟ? ᱥᱟᱨᱡᱚᱢ ᱜᱤᱨᱟᱹ ᱫᱚ ᱡᱚᱠᱷᱚᱱ ᱟᱵᱚ ᱟᱹᱰᱤ ᱞᱮᱠᱟᱛᱮ ᱜᱤᱨᱟᱹ ᱢᱮᱱᱟᱜ ᱟᱠᱟᱫᱼᱟ ᱥᱟᱨᱡᱚᱢ ᱨᱮᱭᱟᱜ ᱦᱚᱸ᱾ ᱛᱚ ᱟᱵᱚ ᱥᱟᱨᱡᱚᱢ ᱜᱤᱨᱟᱹ ᱫᱚ ᱡᱚᱠᱷᱚᱱ ᱡᱩᱢᱤᱫ ᱦᱩᱭᱩᱜᱼᱟ, ᱢᱤᱫᱴᱟᱝ ᱫᱩᱯᱲᱩᱵ ᱦᱩᱭᱩᱜᱼᱟ, ᱢᱤᱫᱴᱟᱝ ᱥᱮᱢᱞᱮᱫ ᱦᱩᱭᱩᱜᱼᱟ, ᱩᱱ ᱡᱚᱦᱚᱜ ᱥᱟᱨᱡᱚᱢ ᱜᱤᱨᱟᱹ ᱠᱚ ᱜᱤᱨᱟᱹᱭᱟ᱾ ᱚᱱᱟ ᱥᱟᱞᱟᱜ ᱛᱮ ᱟᱵᱚ ᱥᱟᱨᱡᱚᱢ ᱨᱮᱭᱟᱜ ᱜᱤᱨᱟᱹ ᱫᱚ, ᱟᱵᱚ ᱡᱟᱦᱟᱸ ᱵᱟᱯᱞᱟ ᱨᱮᱭᱟᱜ ᱜᱤᱨᱟᱹ ᱦᱚᱸ ᱥᱟᱨᱡᱚᱢ ᱜᱤᱨᱟᱹ ᱛᱮᱵᱚᱱ ᱜᱤᱨᱟᱹᱭᱮᱫᱼᱟ, ᱪᱷᱩᱛ ᱪᱷᱟᱹᱴᱭᱟᱹᱨ ᱨᱮᱭᱟᱜ ᱦᱚᱸ ᱥᱟᱨᱡᱚᱢ ᱜᱤᱨᱟᱹ ᱛᱮᱵᱚᱱ ᱜᱤᱨᱟᱹᱭᱮᱫᱼᱟ᱾ ᱱᱚᱣᱟ ᱢᱤᱫᱴᱮᱱ ᱠᱚᱢᱤᱭᱩᱱᱤᱠᱮᱥᱚᱱ ᱨᱮᱭᱟᱜ ᱢᱟᱫᱽᱫᱷᱚᱢ ᱢᱤᱫᱴᱤᱡ ᱛᱟᱦᱮᱸ ᱠᱟᱱᱟ ᱛᱟᱠᱚ᱾ ᱩᱱ ᱡᱚᱦᱚᱜ ᱡᱟᱦᱟᱸ ᱨᱮᱠᱚ ᱫᱩᱯᱲᱩᱵᱼᱟ, ᱡᱟᱦᱟᱸ ᱨᱮᱠᱚ ᱵᱤᱪᱟᱹᱨ ᱟᱪᱟᱨᱟ, ᱱᱚᱣᱟ ᱥᱟᱨᱡᱚᱢ ᱜᱤᱨᱟᱹ ᱜᱮ ᱠᱟᱹᱢᱤ ᱠᱟᱱ ᱛᱟᱦᱮᱸᱫ᱾ ᱡᱚᱠᱷᱚᱱ ᱵᱤᱪᱟᱹᱨ ᱟᱪᱟᱨ ᱠᱚ ᱴᱷᱟᱹᱣᱠᱟᱹ ᱠᱮᱫ ᱛᱟᱭᱚᱢ ᱡᱮ ᱥᱟᱹᱨᱤᱜᱮ ᱟᱵᱚ ᱫᱚ ᱛᱩᱯᱩᱫ ᱪᱷᱟᱲᱟ ᱫᱚ ᱟᱨ ᱪᱮᱫ ᱦᱚᱸ ᱰᱟᱦᱟᱨ ᱫᱚ ᱵᱟᱹᱱᱩᱜᱼᱟ, ᱚᱱᱟ ᱜᱮ ᱛᱟᱵᱚᱱ ᱦᱚᱨ ᱰᱟᱦᱟᱨ ᱠᱟᱱᱟ᱾ ᱛᱚ ᱚᱱᱟ ᱞᱮᱠᱟᱛᱮ ᱡᱚᱠᱷᱚᱱ ᱛᱩᱯᱩᱫ ᱨᱮᱭᱟᱜ ᱨᱚᱰᱚᱡ ᱠᱚᱪᱞᱚᱱ ᱵᱤᱨᱳᱫᱷ ᱛᱮ ᱡᱟᱦᱟᱸ ᱛᱩᱯᱩᱫ ᱨᱮᱭᱟᱜ ᱡᱟᱦᱟᱸ ᱠᱚ ᱠᱟᱛᱷᱟ ᱠᱚ ᱴᱷᱟᱹᱣᱠᱟᱹ ᱞᱮᱫᱟ, ᱨᱤᱪᱤᱫ ᱞᱮᱫᱟ, ᱩᱱ ᱡᱚᱦᱚᱜ ᱫᱚ ᱞᱟᱲ ᱜᱤᱨᱟᱹ ᱠᱚ ᱟᱥᱮᱱ ᱞᱮᱫ ᱛᱟᱦᱮᱸᱫ᱾ ᱟᱨ ᱢᱤᱫᱴᱮᱡ ᱛᱮᱥᱟᱨᱟᱜ ᱜᱤᱨᱟᱹ ᱫᱚ ᱦᱩᱭᱩᱜ ᱠᱟᱱᱟ ᱠᱤᱛᱟᱹ ᱜᱤᱨᱟᱹ ᱫᱚ ᱥᱮᱸᱫᱽᱨᱟ ᱠᱟᱨᱠᱟ ᱜᱤᱨᱟᱹ ᱠᱟᱱᱟ᱾ ᱛᱚ ᱩᱱ ᱡᱚᱦᱚᱜ ᱦᱚᱲ ᱠᱚ ᱵᱤᱫᱟᱹᱞ ᱨᱮ ᱱᱚᱜᱼᱚ ᱱᱚᱣᱟ ᱡᱟᱦᱟᱸ ᱜᱤᱨᱟᱹ ᱜᱮ ᱟᱵᱚᱣᱟᱜ ᱡᱮᱛᱮ ᱠᱷᱚᱱ ᱢᱟᱨᱟᱝ ᱥᱟᱫᱷᱚᱱ ᱛᱟᱦᱮᱸ ᱠᱟᱱᱟ᱾ ᱛᱚ ᱩᱱ ᱡᱚᱦᱚᱜ ᱜᱟᱹᱰᱤ ᱢᱚᱴᱚᱨ ᱪᱮᱫ ᱦᱚᱸ ᱵᱟᱭ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱛᱮ, ᱢᱮᱱᱠᱷᱟᱱ ᱦᱟᱡᱟᱨ ᱦᱟᱡᱟᱨ, 50,000 ᱦᱚᱲ ᱠᱚ ᱡᱟᱣᱨᱟ ᱞᱮᱱ ᱛᱟᱦᱮᱸᱫ᱾ ᱛᱚ ᱚᱸᱰᱮ ᱫᱚ ᱚᱠᱚᱭ ᱚᱠᱟ ᱞᱮᱠᱟ ᱪᱮᱫ ᱞᱮᱠᱟ ᱠᱚ ᱛᱟᱦᱮᱸ ᱠᱟᱱᱟ, ᱚᱠᱚᱭ ᱯᱟᱨᱜᱟᱱᱟ ᱠᱚᱠᱚ ᱦᱮᱡ ᱞᱮᱱᱟ, ᱚᱠᱚᱭ ᱠᱚ ᱚᱨᱜᱟᱱᱟᱭᱤᱡᱽ ᱞᱮᱫᱟ, ᱚᱱᱟ ᱠᱟᱛᱷᱟ ᱞᱟᱹᱭ ᱟᱹᱰᱤ ᱟᱹᱰᱤ ᱠᱷᱟᱴᱚ ᱢᱟᱪᱷᱟ ᱛᱮᱜᱮ ᱚᱠᱛᱚ ᱦᱚᱸᱠᱚ ᱞᱟᱹᱭ ᱟᱠᱟᱫ ᱵᱚᱱᱟ᱾ ᱟᱨ ᱚᱱᱟ ᱞᱮᱠᱟ ᱛᱮᱜᱮ ᱞᱟᱹᱲᱦᱟᱹᱭ ᱫᱚ ᱪᱟᱹᱞᱩᱭᱮᱱᱟ, ᱨᱚᱰᱚᱡ ᱠᱚᱪᱞᱚᱱ ᱟᱨ ᱥᱟᱹᱣ ᱢᱟᱦᱟᱡᱚᱱ ᱵᱤᱨᱳᱫᱷ ᱛᱮ, ᱤᱝᱨᱮᱡᱽ ᱥᱚᱨᱠᱟᱨ ᱵᱤᱨᱳᱫᱷ ᱛᱮ ᱞᱟᱹᱲᱦᱟᱹᱭ ᱫᱚ ᱪᱟᱹᱞᱩ ᱟᱠᱟᱱᱟ᱾ ᱟᱯᱟᱛᱚᱛᱚ ᱡᱮᱛᱮ ᱟᱪᱮᱛ ᱟᱪᱮᱛᱟᱹᱱᱤ ᱠᱚ ᱱᱚᱣᱟ ᱪᱮᱛᱟᱱ ᱨᱮᱯᱮ ᱵᱟᱲᱟᱭ ᱟᱠᱟᱫᱼᱟ, ᱠᱷᱚᱸᱫᱽᱨᱚᱱ ᱮᱫᱼᱟ ᱯᱮ᱾ ᱱᱚᱰᱮ ᱥᱟᱢᱟᱝ ᱨᱮᱦᱚᱸ ᱢᱮᱱᱟᱜ ᱛᱤᱧᱟᱹ ᱱᱟᱜᱟᱢ, ᱟᱨ ᱡᱟᱦᱟᱸᱭ ᱠᱤᱱ PhD ᱟᱠᱟᱫᱼᱟ, ᱩᱱᱠᱤᱱ ᱦᱚᱸ ᱠᱟᱹᱴᱤᱡ ᱟᱹᱠᱤᱱᱟᱜ ᱯᱮᱯᱟᱨ ᱠᱤᱱ ᱥᱟᱵᱢᱤᱴ ᱟᱠᱟᱫᱼᱟ ᱟᱨ ᱩᱱᱠᱤᱱ ᱦᱚᱸᱯᱮ ᱠᱩᱞᱤ ᱫᱟᱲᱮᱭᱟᱠᱤᱱᱟ᱾ ᱛᱚ ᱟᱵᱚᱣᱟᱜ ᱱᱤᱛᱚᱜ ᱡᱤᱱᱤᱥ ᱦᱩᱭᱩᱜ ᱠᱟᱱᱟ, ᱱᱟᱜᱟᱢ ᱨᱮᱱᱟᱜ ᱮᱴᱮᱫ ᱢᱟᱵᱚᱱ ᱵᱟᱰᱟᱭ ᱠᱮᱜᱼᱟ, ᱟᱨ ᱚᱱᱟ ᱨᱮᱭᱟᱜ ᱚᱨᱡᱚ ᱫᱚ ᱪᱮᱫ ᱪᱮᱫ ᱛᱟᱦᱮᱸ ᱠᱟᱱᱟ, ᱪᱮᱫ ᱪᱮᱫ ᱜᱷᱚᱴᱚᱱ ᱦᱩᱭ ᱟᱠᱟᱱᱟ᱾ ᱱᱚᱣᱟ ᱯᱚᱛᱚᱵ ᱨᱮ ᱥᱤᱫᱩ ᱠᱟᱹᱱᱦᱩ ᱪᱟᱸᱫᱽ ᱵᱷᱟᱭᱨᱳ ᱪᱮᱛᱟᱱ ᱨᱮᱜᱮ, ᱩᱱᱠᱩᱣᱟᱜ ᱪᱩᱨᱤᱛ ᱪᱮᱛᱟᱱ ᱨᱮ ᱜᱩᱨᱩ ᱜᱚᱢᱠᱮ ᱛᱟᱹᱠᱤᱱ ᱠᱤᱱ ᱯᱷᱚᱴᱮᱞ ᱥᱚᱫᱚᱨ ᱟᱠᱟᱫᱼᱟ᱾ ᱥᱟᱢᱱᱤ ᱯᱟᱨᱜᱟᱱᱟ ᱪᱮᱛᱟᱱ ᱨᱮ ᱜᱩᱨᱩ ᱜᱚᱢᱠᱮ ᱛᱟᱹᱠᱤᱱ ᱠᱤᱱ ᱯᱷᱚᱴᱮᱞ ᱥᱚᱫᱚᱨ ᱟᱠᱟᱫᱼᱟ᱾ ᱜᱚᱨᱵᱷᱩ ᱢᱟᱹᱡᱷᱤ ᱪᱮᱛᱟᱱ ᱨᱮ ᱩᱱᱠᱤᱱᱟᱜ ᱦᱚᱸ ᱟᱹᱰᱤ ᱥᱚᱨᱮᱥ ᱞᱮᱠᱟᱛᱮ ᱱᱚᱣᱟ ᱯᱚᱛᱚᱵ ᱨᱮᱠᱤᱱ ᱯᱷᱚᱴᱮᱞ ᱥᱚᱫᱚᱨ ᱟᱠᱟᱫᱼᱟ᱾ ᱟᱨ ᱠᱮᱱᱟᱨᱟᱢ ᱵᱷᱚᱜᱚᱛ ᱟᱨ ᱢᱚᱦᱮᱥ ᱫᱚᱨᱜᱟ, ᱱᱚᱣᱟ ᱵᱷᱤᱛᱨᱤ ᱨᱮ ᱱᱚᱜᱼᱚ ᱱᱚᱝᱠᱟ ᱠᱟᱹᱦᱱᱤ ᱵᱮᱱᱟᱣ ᱠᱟᱛᱷᱟ ᱫᱚ ᱵᱟᱝ ᱠᱟᱱᱟ᱾ ᱱᱚᱣᱟ ᱵᱷᱤᱛᱨᱤ ᱨᱮ ᱥᱟᱹᱨᱤᱭᱟᱜ ᱡᱤᱱᱤᱥ ᱩᱱᱠᱤᱱ ᱠᱤᱱ ᱯᱷᱚᱴᱮᱞ ᱥᱚᱫᱚᱨ ᱟᱠᱟᱫᱼᱟ᱾ ᱢᱤᱫᱴᱮᱡ ᱡᱤᱱᱤᱥ ᱵᱚᱱ ᱢᱮᱱᱟ, ᱡᱩᱫᱤ ᱡᱟᱦᱟᱸᱭ ᱡᱟᱹᱛᱤᱭᱟᱜ ᱱᱟᱜᱟᱢ ᱢᱮᱱᱟᱜᱼᱟ, ᱡᱟᱦᱟᱸᱭ ᱩᱭᱦᱟᱹᱨ ᱚᱱᱟ ᱫᱚ ᱵᱟᱭ ᱫᱚᱦᱚᱭᱟ, ᱩᱱᱩᱭᱦᱟᱹᱨ ᱵᱟᱝ ᱛᱟᱦᱮᱱᱟ ᱛᱟᱭᱟ, ᱚᱱᱟ ᱡᱟᱹᱛᱤ ᱩᱛᱱᱟᱹᱣ ᱫᱚ ᱢᱩᱥᱠᱤᱞ ᱜᱮᱭᱟ᱾ ᱚᱱᱟᱛᱮ ᱟᱵᱚᱨᱮᱱ ᱟᱹᱜᱤᱞ ᱦᱟᱯᱲᱟᱢ ᱠᱚᱫᱚ ᱱᱤᱛ ᱨᱮᱱᱟᱜ ᱠᱟᱛᱷᱟ ᱫᱚ ᱵᱟᱝ, ᱮᱱᱟᱝ ᱠᱷᱚᱱ ᱜᱮ ᱟᱵᱚᱨᱮᱱ ᱟᱹᱜᱤᱞ ᱦᱟᱯᱲᱟᱢ ᱠᱚᱫᱚ ᱟᱵᱚᱣᱟᱜ ᱱᱟᱜᱟᱢ ᱫᱚ ᱠᱟᱹᱴᱤᱡ ᱠᱟᱹᱴᱤᱡ ᱱᱟᱜᱟᱢ ᱦᱚᱸ ᱨᱚᱲ ᱥᱟᱶᱦᱮᱫ ᱞᱮᱠᱟᱛᱮ, ᱥᱮᱨᱮᱧ ᱥᱟᱶᱦᱮᱫ ᱞᱮᱠᱟᱛᱮ, ᱚᱞ ᱥᱟᱶᱦᱮᱫ ᱞᱮᱠᱟᱛᱮ ᱚᱱᱟ ᱫᱚᱠᱚ ᱵᱟᱹᱜᱤ ᱦᱚᱴᱚ ᱟᱠᱟᱫ ᱵᱚᱱᱟ᱾ ᱟᱨ ᱚᱱᱟ ᱱᱟᱜᱟᱢ ᱫᱚ ᱟᱵᱚ ᱨᱮᱫ ᱠᱟᱛᱮ ᱡᱟᱦᱟᱸ ᱠᱚ ᱫᱚᱦᱚ ᱟᱠᱟᱫ ᱵᱚᱱᱟ, ᱚᱱᱟᱜᱮ ᱠᱷᱚᱸᱫᱽᱨᱚᱸᱫᱽ ᱫᱚᱨᱠᱟᱨ ᱠᱟᱱᱟ᱾ ᱟᱨ ᱚᱱᱟ ᱛᱮᱜᱮ ᱡᱟᱹᱛᱤ ᱫᱚ ᱵᱟᱧᱪᱟᱜᱼᱟ᱾ ᱱᱟᱜᱟᱢ ᱡᱩᱫᱤ ᱟᱵᱚ ᱩᱭᱦᱟᱹᱨ ᱠᱟᱛᱮ ᱵᱟᱵᱚᱱ ᱫᱚᱦᱚᱭᱟ, ᱡᱟᱦᱟᱸ ᱡᱟᱹᱛᱤ ᱟᱡᱟᱜ ᱱᱟᱜᱟᱢ ᱵᱟᱭ ᱩᱭᱦᱟᱹᱨᱟ, ᱩᱱᱤ ᱫᱚ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱛᱚ ᱚᱱᱟ ᱞᱮᱠᱟᱛᱮ ᱥᱟᱱᱛᱟᱲ ᱦᱩᱞ ᱨᱮᱭᱟᱜ ᱚᱡᱮ ᱦᱚᱸᱵᱚᱱ ᱵᱟᱲᱟᱭ ᱠᱮᱜᱼᱟ, ᱦᱩᱞ ᱦᱚᱸ ᱦᱩᱭᱱᱟ᱾ ᱛᱚᱵᱮ ᱱᱚᱣᱟ ᱨᱮ ᱱᱩᱠᱩ ᱡᱟᱦᱟᱸ ᱧᱩᱛᱩᱢᱤᱧ ᱞᱟᱹᱭ ᱠᱮᱜᱼᱟ, ᱩᱱᱠᱩ ᱠᱚ ᱥᱟᱱᱟᱢ ᱠᱚ ᱡᱤᱭᱟᱹᱲ ᱟᱠᱟᱱᱟ᱾ ᱛᱚᱵᱮ ᱢᱩᱪᱟᱹᱫ ᱨᱮ ᱢᱤᱫᱴᱮᱡ ᱡᱤᱱᱤᱥ ᱢᱮᱥᱮᱡᱽ ᱠᱤᱱ ᱮᱢ ᱟᱠᱟᱫᱼᱟ, ᱡᱚᱠᱷᱚᱱ ᱥᱤᱫᱩ ᱠᱟᱹᱱᱦᱩ ᱛᱤᱠᱤᱱ ᱠᱤᱱ ᱥᱟᱵ ᱮᱱᱟ, ᱥᱟᱵ ᱮᱱ ᱛᱟᱭᱚᱢ ᱡᱚᱠᱷᱚᱱ ᱥᱤᱫᱩ ᱛᱤᱠᱤᱱ ᱯᱟᱹᱥᱤ ᱠᱷᱩᱱᱴᱤ ᱨᱮᱠᱚ ᱫᱮᱡ ᱟᱠᱟᱫ ᱠᱤᱱᱟ, ᱩᱱ ᱵᱮᱲᱟ ᱨᱮ ᱢᱩᱪᱟᱹᱫ ᱨᱮ ᱢᱤᱫᱴᱟᱝ ᱟᱠᱚᱣᱟᱜ ᱢᱤᱫᱴᱮᱱ ᱫᱟᱣ ᱠᱚ ᱮᱢᱟ ᱠᱚᱣᱟ ᱡᱮ ᱟᱢ ᱪᱮᱫ ᱨᱚᱲ ᱥᱟᱱᱟᱢ ᱠᱟᱱᱟ, ᱪᱮ ᱟᱢ ᱪᱮᱫ ᱡᱚᱢ ᱥᱟᱱᱟᱢ ᱠᱟᱱᱟ᱾ ᱩᱱ ᱡᱚᱦᱚᱜ ᱥᱤᱫᱩ ᱡᱚᱠᱷᱚᱱ ᱯᱟᱹᱥᱤ ᱠᱷᱩᱱᱴᱤ ᱨᱮ ᱫᱮᱡ ᱟᱠᱟᱱᱟ, ᱩᱱ ᱡᱚᱦᱚᱜ ᱠᱚ ᱠᱩᱞᱤ ᱠᱮᱫᱮᱭᱟ, "ᱟᱢᱟᱜ ᱪᱮᱫ ᱞᱟᱹᱭ ᱥᱟᱱᱟ ᱟᱠᱟᱫ ᱢᱮ, ᱞᱟᱹᱭ ᱢᱮ᱾" ᱩᱱᱨᱮ ᱢᱤᱫᱴᱮᱱ ᱥᱤᱫᱩ ᱠᱟᱹᱱᱦᱩᱭ ᱢᱮᱱ ᱠᱮᱜᱼᱟ, "ᱧᱮᱞ ᱢᱟ, ᱟᱞᱮ ᱦᱚᱸᱞᱮ ᱢᱟᱹᱱᱢᱤ ᱠᱟᱱ ᱜᱮᱭᱟ, ᱥᱟᱦᱮᱵᱽ ᱠᱚ ᱦᱚᱸ, ᱟᱨ ᱟᱯᱮ ᱦᱚᱸᱯᱮ ᱢᱟᱹᱱᱢᱤ ᱠᱟᱱ ᱜᱮᱭᱟ᱾ ᱟᱯᱮᱭᱟᱜ ᱫᱚ ᱯᱩᱸᱰ ᱦᱟᱨᱛᱟ, ᱟᱞᱮᱭᱟᱜ ᱫᱚ ᱦᱮᱸᱫᱮ ᱦᱟᱨᱛᱟ᱾ ᱛᱚᱵᱮ ᱯᱩᱸᱰ ᱦᱟᱨᱛᱟ ᱞᱟᱛᱟᱨ ᱨᱮ ᱡᱮᱛᱮ ᱦᱚᱲᱟᱜ ᱢᱟᱭᱟᱢ ᱫᱚ ᱢᱤᱫ ᱞᱮᱠᱟ ᱜᱮ ᱞᱤᱸᱡᱤᱱ ᱠᱟᱱᱟ᱾ ᱟᱨ ᱛᱮᱦᱮᱧ ᱱᱚᱣᱟ ᱡᱟᱦᱟᱸ ᱢᱟᱭᱟᱢ ᱞᱤᱸᱡᱤᱱ ᱠᱟᱱᱟ, ᱱᱚᱣᱟ ᱫᱚ ᱟᱞᱮ ᱫᱚ ᱡᱟᱹᱛᱤ, ᱥᱟᱶᱛᱟ, ᱞᱟᱠᱪᱟᱨ, ᱫᱷᱚᱨᱚᱢ ᱨᱮᱭᱟᱜ ᱞᱟᱹᱲᱦᱟᱹᱭ ᱠᱟᱱᱟ ᱛᱟᱵᱚᱱ᱾ ᱚᱛ ᱦᱟᱥᱟ ᱨᱟᱥᱟ ᱨᱮᱭᱟᱜ ᱞᱟᱹᱲᱦᱟᱹᱭ ᱠᱟᱱᱟ᱾ ᱱᱚᱣᱟ ᱫᱚ ᱢᱤᱫᱴᱟᱝ ᱫᱤᱥᱚᱢ ᱚᱠᱚᱭᱟᱜ ᱦᱚᱸ ᱢᱤᱫᱴᱟᱝ ᱦᱟᱛᱟᱣ ᱨᱮᱭᱟᱜ ᱞᱟᱹᱲᱦᱟᱹᱭ ᱫᱚ ᱵᱟᱝ ᱠᱟᱱᱟ᱾ ᱡᱟᱹᱛᱤ, ᱫᱷᱚᱨᱚᱢ, ᱥᱟᱶᱛᱟ, ᱞᱟᱠᱪᱟᱨ ᱨᱮᱭᱟᱜ ᱞᱟᱹᱲᱦᱟᱹᱭ ᱠᱟᱱᱟ, ᱚᱛ ᱦᱟᱥᱟ ᱨᱟᱥᱟ ᱨᱮᱭᱟᱜ ᱞᱟᱹᱲᱦᱟᱹᱭ ᱠᱟᱱᱟ, ᱯᱟᱹᱨᱥᱤ ᱨᱮᱭᱟᱜ ᱞᱟᱹᱲᱦᱟᱹᱭ ᱠᱟᱱᱟ᱾ ᱚᱱᱟ ᱤᱫᱤ ᱠᱟᱛᱮ ᱛᱮᱦᱮᱧ ᱤᱧ ᱱᱚᱣᱟ ᱯᱟᱹᱥᱤ ᱠᱷᱩᱱᱴᱤᱧ ᱫᱮᱡᱚᱜ ᱠᱟᱱᱟ᱾ ᱢᱮᱱᱠᱷᱟᱱ ᱩᱭᱦᱟᱹᱨ ᱫᱚᱦᱚ ᱠᱟᱜ ᱯᱮ, ᱛᱮᱦᱮᱧ ᱥᱤᱫᱚ ᱯᱟᱹᱥᱤ ᱠᱷᱩᱱᱴᱤ ᱨᱮ ᱟᱠᱟᱜᱼᱟᱭ, ᱢᱮᱱᱠᱷᱟᱱ ᱜᱟᱯᱟ ᱦᱟᱡᱟᱨ ᱦᱟᱡᱟᱨ ᱥᱤᱫᱚ ᱱᱚᱣᱟ ᱥᱤᱧᱚᱛ ᱫᱤᱥᱚᱢ ᱫᱷᱩᱲᱤ ᱫᱷᱟᱹᱨᱛᱤ ᱨᱮᱠᱚ ᱚᱢᱚᱱᱚᱜᱼᱟ᱾ ᱟᱨ ᱤᱱᱟᱹ ᱦᱤᱞᱳᱜ ᱫᱚ ᱵᱟᱯᱮ ᱛᱟᱦᱮᱸ ᱠᱮᱭᱟ, ᱱᱚᱣᱟ ᱚᱛ ᱦᱟᱥᱟ ᱫᱚ ᱵᱟᱹᱜᱤ ᱛᱮ ᱦᱩᱭ ᱟᱯᱮᱭᱟ᱾ ᱛᱚ ᱱᱚᱜᱼᱚ ᱱᱚᱣᱟ ᱞᱮᱠᱟᱱᱟᱜ ᱢᱤᱫᱴᱟᱝ ᱠᱟᱛᱷᱟ ᱡᱟᱦᱟᱸ ᱟᱹᱠᱤᱱ ᱢᱮᱥᱮᱡᱽ ᱠᱤᱱ ᱮᱢ ᱦᱚᱴᱚ ᱠᱟᱫᱟ, ᱟᱨ ᱜᱩᱨᱩ ᱜᱚᱢᱠᱮᱭᱟᱜ ᱯᱚᱛᱚᱵ ᱨᱮᱦᱚᱸ ᱱᱚᱣᱟ ᱡᱤᱱᱤᱥ ᱯᱷᱚᱴᱮᱞ ᱥᱚᱫᱚᱨ ᱟᱠᱟᱱᱟ, ᱟᱨᱦᱚᱸ ᱮᱴᱟᱜ ᱱᱟᱜᱟᱢᱤᱭᱟᱹ ᱠᱚᱣᱟᱜ ᱯᱚᱛᱚᱵ ᱠᱚᱨᱮ ᱦᱚᱸ ᱯᱷᱚᱴᱮᱞ ᱥᱚᱫᱚᱨ ᱟᱠᱟᱱᱟ᱾ ᱛᱚᱵᱮ ᱱᱚᱰᱮ ᱟᱵᱚ ᱢᱤᱫᱴᱟᱝ ᱱᱟᱜᱟᱢ, ᱟᱹᱰᱤ ᱦᱚᱲ ᱟᱹᱰᱤ ᱞᱮᱠᱟᱱ ᱠᱟᱛᱷᱟ ᱠᱚ ᱚᱞᱮᱜᱼᱟ, ᱟᱹᱰᱤ ᱞᱮᱠᱟᱱ ᱠᱟᱛᱷᱟ ᱠᱚ ᱚᱞᱮᱜᱼᱟ᱾ ᱱᱤᱛᱚᱜ ᱱᱤᱛ ᱱᱟᱜ ᱨᱮᱱ ᱱᱩᱠᱩ ᱟᱪᱮᱛ ᱟᱪᱮᱛᱟᱹᱱᱤ ᱠᱚ ᱢᱤᱫᱴᱟᱝ ᱦᱚᱨ ᱰᱟᱦᱟᱨ ᱠᱚ ᱟᱭᱨᱮᱜ ᱠᱟᱱᱟ, ᱵᱟᱝ ᱵᱤᱵᱷᱨᱟᱴᱚᱜ ᱠᱟᱱᱟ ᱠᱚ᱾ ᱡᱟᱦᱟᱸ ᱤᱫᱤᱛᱮ ᱚᱠᱚᱭ ᱢᱮᱱᱮᱜᱼᱟ ᱥᱤᱫᱚ ᱠᱟᱹᱱᱦᱩ ᱫᱚ ᱡᱟᱶᱟᱭ ᱜᱤᱫᱽᱨᱟᱹ ᱠᱟᱱᱟ ᱠᱤᱱ, ᱪᱟᱸᱫᱽ ᱵᱷᱟᱭᱨᱳ ᱦᱚᱸ ᱡᱟᱶᱟᱭ ᱜᱤᱫᱽᱨᱟᱹ ᱠᱟᱱᱟ ᱠᱤᱱ, ᱚᱠᱚᱭ ᱫᱚ ᱠᱚ ᱢᱮᱱᱮᱜᱼᱟ ᱵᱟᱨ ᱟᱯᱟᱛ ᱦᱚᱯᱚᱱ ᱠᱟᱱᱟ ᱠᱤᱱ, ᱢᱟᱱᱮ ᱠᱟᱠᱟ ᱜᱩᱝᱜᱩ ᱦᱚᱯᱚᱱ ᱠᱟᱱᱟ ᱠᱚ᱾ ᱱᱚᱜᱼᱚ ᱱᱚᱝᱠᱟᱱ ᱠᱟᱛᱷᱟ ᱠᱚ ᱟᱹᱰᱤ ᱞᱮᱠᱟᱱᱟᱜ ᱢᱤᱫᱴᱟᱝ ᱠᱟᱛᱷᱟ ᱠᱚ ᱚᱞᱮᱜᱼᱟ᱾ ᱛᱚᱵᱮ ᱱᱤᱛᱚᱜ ᱦᱚᱧ ᱢᱮᱱᱟ, ᱟᱹᱰᱤᱜᱟᱱ ᱚᱠᱛᱚ ᱢᱮᱱᱟᱜ ᱜᱮᱭᱟ, ᱟᱵᱚᱨᱮᱱ ᱯᱩᱨᱩᱫᱷᱩᱞ ᱠᱚ ᱢᱮᱱᱟᱜ ᱠᱚᱜᱮᱭᱟ, ᱟᱨ ᱚᱱᱟ ᱡᱟᱭᱜᱟ ᱨᱮ ᱪᱟᱞᱟᱣ ᱠᱟᱛᱮ ᱠᱟᱹᱴᱤᱡ ᱠᱟᱹᱴᱤᱡ ᱠᱟᱛᱷᱟ ᱠᱷᱚᱸᱫᱽᱨᱚᱱ ᱚᱰᱚᱠ ᱠᱟᱛᱮ ᱴᱷᱟᱹᱣᱠᱟᱹ ᱡᱤᱱᱤᱥ ᱟᱵᱚ ᱚᱞ ᱚᱰᱚᱠ ᱫᱚᱨᱠᱟᱨ ᱠᱟᱱᱟ᱾ ᱥᱟᱹᱨᱤᱭᱟᱜ ᱜᱮ ᱱᱚᱣᱟ ᱫᱚ ᱥᱟᱦᱮᱵ ᱟᱨ ᱵᱟᱝ ᱫᱤᱠᱩ ᱠᱚ ᱱᱚᱣᱟ ᱪᱮᱛᱟᱱ ᱨᱮᱠᱚ ᱠᱷᱚᱸᱫᱽᱨᱚᱱ ᱟᱠᱟᱫᱼᱟ, ᱚᱞ ᱟᱠᱟᱫᱼᱟ ᱠᱚ᱾ ᱥᱟᱹᱨᱤᱭᱟᱜ ᱡᱤᱱᱤᱥ ᱫᱚ, ᱥᱟᱹᱨᱤ ᱠᱟᱛᱷᱟ ᱫᱚ ᱟᱵᱚ ᱴᱷᱮᱱ ᱫᱚ ᱵᱟᱝ ᱥᱮᱴᱮᱨ ᱫᱟᱲᱮᱭᱟᱜ ᱠᱟᱱᱟ, ᱪᱮ ᱟᱵᱚ ᱱᱚᱣᱟ ᱪᱮᱛᱟᱱ ᱨᱮ ᱠᱷᱚᱸᱫᱽᱨᱚᱱ ᱦᱚᱸ ᱵᱟᱵᱚᱱ ᱮᱦᱚᱵ ᱟᱠᱟᱫᱼᱟ᱾ ᱟᱫᱚ ᱚᱱᱟᱛᱮ ᱟᱹᱞᱤᱧᱟᱜ ᱱᱮᱦᱚᱨ ᱫᱚ ᱱᱩᱠᱩᱣᱟᱜ ᱡᱟᱦᱟᱸ ᱛᱤᱱᱟᱹᱜ ᱟᱪᱮᱛ ᱟᱪᱮᱛᱟᱹᱱᱤ ᱠᱚ ᱢᱮᱱᱟᱜ ᱠᱚᱣᱟ, ᱥᱴᱩᱰᱮᱱᱴᱥ ᱢᱮᱱᱟᱜ ᱠᱚᱣᱟ, ᱟᱨ ᱜᱟᱞᱚᱪᱤᱭᱟᱹ ᱢᱮᱱᱟᱜ ᱠᱚᱣᱟ, ᱯᱨᱚᱯᱷᱮᱥᱚᱨ ᱠᱚ ᱢᱮᱱᱟᱜ ᱠᱚᱣᱟ, ᱩᱱᱠᱩ ᱠᱚ ᱱᱮᱦᱚᱨ, ᱟᱯᱮ ᱱᱚᱣᱟ ᱪᱮᱛᱟᱱ ᱨᱮ PhD ᱫᱚᱨᱠᱟᱨ ᱠᱟᱱᱟ, ᱠᱷᱚᱸᱫᱽᱨᱚᱸᱫᱽ ᱫᱚᱨᱠᱟᱨ ᱠᱟᱱᱟ᱾ ᱥᱟᱹᱨᱤ ᱠᱟᱛᱷᱟ, ᱚᱱᱟ ᱟᱹᱛᱩ ᱪᱟᱞᱟᱜ ᱯᱮ, ᱠᱟᱹᱴᱤᱡ ᱠᱟᱹᱴᱤᱡ ᱠᱟᱛᱷᱟ ᱫᱚᱠᱚ ᱵᱟᱹᱜᱤ ᱦᱚᱴᱚ ᱟᱠᱟᱫ ᱜᱮᱭᱟ, ᱟᱨ ᱚᱱᱟ ᱠᱟᱛᱷᱟ ᱠᱷᱚᱱ ᱜᱮ, ᱛᱤᱞᱢᱤᱧ ᱞᱮᱠᱟᱱ ᱠᱟᱛᱷᱟ ᱠᱷᱚᱱ ᱜᱮ ᱫᱤᱞᱢᱤᱧ ᱞᱮᱠᱟ ᱦᱩᱭ ᱫᱟᱲᱮᱭᱟᱜᱼᱟ᱾ ᱛᱚ ᱚᱱᱟᱛᱮ ᱱᱚᱰᱮ ᱛᱮᱦᱮᱧ ᱠᱟᱹᱴᱤᱡ ᱛᱷᱚᱲᱟ ᱟᱞᱮ ᱢᱤᱫᱴᱮᱱ ᱛᱤᱞᱢᱤᱧ ᱞᱮᱠᱟᱱ ᱡᱟᱝ ᱞᱮ ᱟᱯᱷᱚᱨ ᱦᱚᱴᱚᱣᱟᱫ ᱯᱮᱭᱟ, ᱚᱱᱟ ᱦᱟᱨᱟ ᱞᱟᱦᱟ ᱫᱚ ᱟᱯᱮᱭᱟᱜ ᱫᱟᱭᱤᱛᱛᱚ ᱠᱟᱱᱟ᱾ ᱟᱨ ᱛᱮᱦᱮᱧ ᱢᱤᱫᱴᱮᱱ ᱡᱤᱱᱤᱥ ᱧᱮᱞᱚᱜ ᱠᱟᱱᱟ, ᱱᱮ ᱦᱟᱹᱞᱤ ᱜᱮ ᱢᱚᱬᱮ ᱛᱩᱨᱩᱭ ᱜᱚᱴᱟᱝ ᱜᱤᱫᱽᱨᱟᱹ PhD ᱠᱚ ᱦᱟᱹᱥᱤᱞ ᱟᱠᱟᱫᱼᱟ, ᱚᱱᱟ ᱫᱚ ᱵᱷᱩᱵᱽᱱᱮᱥᱚᱨ ᱨᱮᱱᱟᱜ ᱠᱤᱥ ᱠᱷᱚᱱᱟᱜ᱾ ᱟᱨ ᱱᱚᱰᱮ ᱠᱷᱚᱱ ᱦᱚᱸ ᱟᱵᱚ LBSM ᱠᱷᱚᱱ ᱦᱚᱸ ᱚᱱᱟ ᱞᱮᱠᱟᱱ PhD ᱵᱤᱨᱫᱟᱹ ᱦᱟᱹᱥᱤᱞ ᱯᱮ ᱟᱨ ᱟᱹᱰᱤ ᱜᱟᱹᱦᱤᱨ ᱛᱮ ᱪᱟᱞᱟᱜ ᱯᱮ᱾ ᱟᱯᱮ ᱜᱮ ᱢᱤᱫᱴᱟᱝ ᱱᱚᱣᱟ ᱥᱟᱶᱛᱟ ᱨᱮ ᱢᱤᱫᱴᱟᱝ ᱟᱹᱰᱤ ᱢᱟᱨᱟᱝ ᱫᱟᱢᱟᱱ ᱡᱚᱛᱚᱱ ᱥᱚᱱᱟ ᱠᱟᱱᱟ ᱯᱮ᱾ ᱟᱫᱚ ᱱᱚᱣᱟ ᱢᱟ ᱟᱹᱰᱤ ᱢᱟᱨᱟᱝ ᱥᱟᱛᱟᱢ ᱠᱟᱱᱟ, ᱟᱹᱰᱤ ᱠᱷᱟᱴᱚ ᱛᱮ ᱨᱚᱲ ᱦᱚᱸ ᱟᱯᱟᱱ ᱫᱤᱲᱦᱟᱹᱱ ᱜᱮ ᱟᱴᱠᱟᱨᱚᱜᱼᱟ, ᱵᱟᱭ ᱯᱷᱚᱴᱮᱞ ᱥᱚᱫᱚᱨᱚᱜᱼᱟ, ᱴᱷᱟᱹᱣᱠᱟᱹ ᱡᱤᱱᱤᱥ ᱵᱟᱝ ᱥᱮᱴᱮᱨᱚᱜᱼᱟ᱾ ᱰᱤᱴᱮᱞ ᱫᱷᱟᱨᱟ ᱪᱟᱞᱟᱜ ᱞᱟᱹᱜᱤᱫ ᱛᱮᱠᱷᱟᱱ ᱟᱹᱰᱤᱜᱟᱱ ᱚᱠᱛᱚ ᱞᱟᱹᱠᱛᱤᱭᱟᱱᱟ᱾ ᱟᱫᱚ ᱴᱷᱤᱠᱟ, ᱱᱤᱱᱟᱹᱜ ᱜᱮ ᱢᱮᱱ ᱠᱟᱛᱮ ᱟᱹᱞᱤᱧ ᱫᱚ ᱠᱟᱛᱷᱟ ᱱᱚᱰᱮ ᱜᱮᱵᱚᱱ ᱛᱷᱩᱠᱟᱹᱢ ᱠᱮᱜᱼᱟ᱾ ᱥᱟᱱᱟᱢ ᱠᱚᱜᱮ ᱡᱚᱦᱟᱨ᱾